ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱚᱱᱤᱞ ᱵᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱯᱩᱛᱩᱞᱢᱩᱱᱤ ᱦᱮᱢᱵᱨᱚᱢ ᱟᱨ ᱯᱟᱱᱢᱩᱱᱤ ᱦᱮᱢᱵᱨᱚᱢ᱾ ᱚᱱᱤᱞ ᱵᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱛᱩᱞᱢᱩᱱᱤ ᱦᱮᱢᱵᱨᱚᱢ ᱟᱨ ᱯᱟᱱᱢᱩᱱᱤ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱨᱮᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱥᱮᱨᱮᱧ, ᱰᱮᱵᱷᱤᱰ ᱵᱟᱥᱠᱮ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ ᱵᱟᱵᱚᱫ ᱛᱮ ᱜᱟᱞᱢᱟᱨᱟᱣ᱾ ᱱᱚᱣᱟ ᱨᱮᱫᱚ ᱠᱚ ᱥᱮᱞᱮᱫ ᱟᱠᱟᱱᱟ ᱮᱥᱤᱥᱴᱮᱱᱴ ᱯᱨᱚᱯᱷᱮᱥᱚᱨ ᱫᱩᱞᱤ ᱦᱮᱢᱵᱨᱚᱢ ᱟᱨ ᱮᱥᱤᱥᱴᱮᱱᱴ ᱯᱨᱚᱯᱷᱮᱥᱚᱨ ᱥᱨᱤᱯᱚᱛᱤ ᱴᱩᱰᱩ ᱟᱨ ᱪᱚᱱᱫᱨᱚ ᱢᱳᱦᱚᱱ ᱢᱟᱱᱰᱤ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱟᱦᱟ ᱢᱮ ᱠᱚᱥᱚᱞᱞᱟ ᱦᱟᱸᱥᱫᱟ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱥᱟᱶᱛᱮᱱ ᱠᱚᱣᱟᱜ ᱥᱮᱨᱮᱧ ᱟᱨ ᱯᱚᱭᱨᱟᱱᱤ ᱥᱳᱢᱵᱟᱨᱤ ᱢᱩᱨᱢᱩ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱢᱮᱠ ᱤᱱ ᱤᱱᱰᱤᱭᱟ ᱵᱟᱵᱚᱫ ᱛᱮ ᱛᱷᱩᱛᱤ, ᱛᱷᱩᱛᱤᱭᱟᱭ ᱵᱳᱭᱫᱚᱱᱟᱛᱷ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱟᱠᱟᱥᱵᱟᱱᱤ, ᱟᱠᱟᱥᱵᱟᱱᱤ ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱥᱤᱭᱟᱞᱫᱟ ᱟᱫᱟᱞᱚᱛ ᱨᱮ ᱛᱮᱦᱮᱧ ᱟᱨ ᱡᱤ ᱠᱚᱨ ᱢᱮᱰᱤᱠᱮᱞ ᱠᱚᱞᱮᱡᱽ ᱨᱮ ᱡᱩᱣᱟᱹᱱ ᱰᱟᱠᱛᱟᱨ ᱪᱮᱛᱟᱱ ᱫᱷᱚᱨᱚᱢ ᱱᱟᱥᱟᱣ ᱠᱟᱛᱮ ᱜᱚᱡ ᱨᱮᱱᱟᱜ ᱢᱟᱢᱞᱟ ᱨᱮᱱᱟᱜ ᱥᱩᱱᱟᱹᱱᱤ ᱦᱩᱭᱩᱜ ᱠᱟᱱᱟ᱾ ᱚᱱᱟ ᱢᱟᱢᱞᱟ ᱨᱤᱱᱤᱡ ᱟᱥᱚᱞ ᱠᱟᱹᱨᱥᱟᱹᱫᱤ ᱥᱚᱧᱡᱚᱭ ᱨᱟᱭ ᱫᱚ ᱟᱫᱟᱞᱚᱛ ᱨᱮᱠᱚ ᱥᱟᱢᱟᱝ ᱟᱠᱟᱫᱮᱭᱟ᱾ ᱟᱫᱟᱞᱚᱛ ᱫᱚᱞᱟᱱ ᱫᱚ ᱩᱨᱤᱡ ᱱᱤᱨᱟᱹᱭ ᱨᱮᱱᱟᱜ ᱪᱟᱫᱚᱨ ᱛᱮᱠᱚ ᱩᱭᱩ ᱮᱥᱮᱫ ᱟᱠᱟᱫᱟ᱾ ᱠᱷᱚᱵᱚᱨᱤᱭᱟᱹ ᱠᱚ ᱥᱟᱶ ᱚᱵᱷᱤᱡᱩᱠᱛᱚ ᱡᱟᱛᱮ ᱠᱟᱛᱷᱟ ᱠᱚ ᱟᱞᱚᱭ ᱢᱮᱱ ᱫᱟᱲᱮᱭᱟᱜ ᱢᱟ, ᱚᱱᱟ ᱫᱤᱥᱟᱹ ᱯᱩᱞᱤᱥ ᱫᱚ ᱜᱤᱫᱤ ᱞᱮᱠᱟ ᱠᱚ ᱛᱟᱬᱟᱜ ᱟᱠᱟᱱ ᱛᱟᱦᱮᱸᱱ᱾ ᱟᱫᱟᱞᱚᱛ ᱨᱮ ᱛᱮᱦᱮᱧ ᱜᱚᱡ ᱦᱚᱲᱢᱚ ᱟᱨ ᱜᱷᱚᱴᱚᱱ ᱡᱟᱭᱜᱟ ᱨᱮᱱᱟᱜ ᱯᱷᱚᱨᱮᱱᱥᱤᱠ ᱵᱤᱰᱟᱹᱣ ᱥᱟᱶ ᱡᱚᱯᱚᱲ ᱨᱮ ᱨᱮ ᱠᱚᱢᱤᱥᱚᱱ ᱯᱨᱚᱛᱷᱟ ᱢᱩᱪᱟᱹᱫ ᱥᱟᱶᱛᱮ ᱵᱮᱜᱷᱚᱴᱚᱱ ᱛᱮ ᱜᱚᱡ ᱜᱷᱚᱴᱚᱱ ᱨᱮ ᱵᱟᱥ ᱪᱟᱪᱟᱞᱟᱣ ᱠᱚᱣᱟᱜ ᱵᱤᱨᱩᱫᱽ ᱨᱮ ᱥᱚᱡᱷᱮ ᱜᱚᱡ ᱨᱮᱱᱟᱜ ᱢᱟᱢᱞᱟ ᱫᱟᱭᱮᱨ ᱞᱮᱠᱟᱱᱟᱜ ᱩᱨᱤᱡ ᱯᱟᱹᱣᱲᱤ ᱨᱮᱱᱟᱜ ᱯᱨᱚᱥᱛᱟᱵ ᱛᱟᱦᱮᱱ ᱠᱟᱱᱟ᱾ ᱰᱨᱟᱭᱵᱷᱟᱨ ᱥᱟᱶᱛᱮ ᱵᱟᱥ ᱢᱟᱹᱞᱤᱠ ᱠᱚᱦᱚᱸ ᱯᱷੌᱡᱽᱫᱟᱨᱤ ᱢᱟᱢᱞᱟ ᱨᱮᱠᱚ ᱟᱹᱲᱡᱷᱟᱹᱣ ᱟᱠᱚ ᱢᱮᱱᱛᱮ ᱦᱤᱫᱤᱡ ᱵᱩᱡᱷᱟᱹᱣ ᱟᱠᱟᱱᱟ᱾ ᱱᱚᱣᱟ ᱤᱫᱤ ᱠᱟᱛᱮ ᱟᱯᱱᱮᱭᱟᱜ ᱯᱟᱹᱣᱲᱤ ᱞᱟᱦᱟᱭ ᱫᱤᱥᱟᱹ ᱠᱳᱞᱠᱟᱛᱟ ᱨᱮ ᱢᱚᱬᱮ ᱜᱚᱴᱟᱝ ᱨᱩᱴ ᱨᱮᱱᱟᱜ ᱵᱟᱥ ᱢᱟᱹᱞᱤᱠ ᱠᱚ ᱛᱮᱦᱮᱧ ᱜᱟᱞᱢᱟᱨᱟᱣ ᱨᱮᱠᱚ ᱫᱩᱲᱩᱵ ᱟᱠᱟᱱᱟ᱾ ᱠᱳᱞᱠᱟᱛᱟ ᱨᱮᱱᱟᱜ ᱦᱚᱜᱽ ᱢᱟᱨᱠᱮᱴ ᱥᱮ ᱱᱤᱭᱩ ᱢᱟᱨᱠᱮᱴ ᱟᱹᱨᱩ ᱯᱷᱮᱨᱟᱣ ᱞᱟᱹᱜᱤᱫ ᱮ ᱠᱟᱹᱢᱤᱭᱟ ᱠᱳᱞᱠᱟᱛᱟ ᱱᱟᱜᱟᱨ ᱢᱟᱰᱮᱨ᱾ ᱚᱱᱢᱟᱱ 105 ᱥᱮᱨᱢᱟ ᱢᱟᱨᱮᱱ ᱱᱚᱣᱟ ᱵᱟᱡᱟᱨ ᱨᱮᱱᱟᱜ ᱟᱹᱱᱟᱹᱨᱩ ᱨᱮ ᱡᱟᱫᱚᱵᱽᱯᱩᱨ ᱡᱮᱜᱮᱛ ᱵᱤᱨᱫᱟᱹᱜᱟᱲ ᱠᱟᱹᱨᱤᱜᱚᱲ ᱞᱮᱠᱟᱱ ᱜᱚᱲᱚ ᱠᱚ ᱮᱢᱚᱜᱚᱜᱼᱟ᱾ ᱞᱟᱥᱮᱨ ᱦᱟᱛᱟᱝ ᱠᱚᱣᱟᱜ ᱠᱚᱢᱤᱴᱤ ᱯᱚᱨᱟᱢᱚᱨᱥ ᱞᱮᱠᱟᱛᱮ ᱱᱟᱜᱟᱨ ᱢᱟᱰᱮᱨ ᱟᱹᱱᱟᱹᱨᱩ ᱨᱮᱱᱟᱜ ᱚᱱᱚᱥᱟᱨ ᱯᱟᱱᱛᱷᱟ ᱨᱤᱯᱳᱨᱴ ᱦᱚᱸᱭ ᱵᱮᱱᱟᱣ ᱟᱠᱟᱫᱟ᱾ ᱫᱷᱟᱹᱨᱛᱤ ᱫᱟᱞᱠᱟᱣ ᱠᱷᱟᱹᱛᱤᱨ ᱵᱟᱡᱟᱨ ᱠᱟᱹᱴᱷᱟᱹᱢ ᱡᱟᱛᱮ ᱡᱟᱦᱟᱸ ᱞᱮᱠᱟᱱ ᱠᱷᱚᱛᱤ ᱠᱚ ᱟᱞᱚ ᱦᱩᱭᱩᱜ, ᱱᱚᱣᱟ ᱞᱟᱹᱜᱤᱫ ᱛᱮ 26 ᱠᱟᱨᱳᱲ ᱴᱟᱠᱟ ᱵᱟᱠᱷᱨᱟ ᱟᱠᱟᱱᱟ᱾ ᱢᱩᱨᱥᱤᱫᱟᱵᱟᱫᱽ ᱡᱮᱞᱟ ᱨᱮ 4841 ᱡᱚᱱᱟ ᱯᱟᱹᱴᱷᱩᱣᱟᱹ ᱠᱚᱣᱟᱜ ᱮᱠᱟᱣᱩᱱᱴ ᱨᱮ ᱯᱚᱱᱚᱛ ᱥᱚᱨᱠᱟᱨᱟᱜ ᱴᱮᱵ ᱨᱮᱱᱟᱜ ᱴᱟᱠᱟ ᱵᱟᱨ ᱫᱷᱟᱣ ᱠᱟᱛᱮ ᱵᱚᱞᱚᱭᱮᱱ ᱨᱮ ᱦᱩᱞᱪᱩᱞ ᱥᱤᱨᱡᱟᱹᱣ ᱟᱠᱟᱱᱟ᱾ ᱚᱱᱟᱛᱮ ᱚᱱᱢᱟᱱ 4 ᱠᱟᱨᱳᱲ 44 ᱞᱟᱠᱷ ᱵᱟᱹᱲᱛᱤ ᱴᱟᱠᱟ ᱵᱟᱧᱪᱟᱣ ᱞᱟᱹᱜᱤᱫ ᱦᱚᱨᱚᱵᱚᱨᱚ ᱨᱮ ᱢᱮᱱᱟᱭᱟ ᱡᱮᱞᱟ ᱥᱮᱪᱮᱫ ᱫᱚᱯᱛᱚᱨ᱾ ᱱᱚᱛᱮ ᱡᱮᱞᱟ ᱨᱮᱱ ᱵᱮᱥ ᱠᱤᱪᱷᱩ ᱯᱟᱹᱴᱷᱩᱣᱟᱹ ᱠᱚᱣᱟᱜ ᱴᱟᱠᱟ ᱯᱩᱲᱥᱤ ᱯᱚᱱᱚᱛ ᱡᱷᱟᱲᱠᱷᱚᱸᱰ ᱨᱮᱱᱟᱜ ᱡᱩᱫᱟᱹ ᱡᱩᱫᱟᱹ ᱮᱠᱟᱣᱩᱱᱴ ᱨᱮ ᱪᱟᱞᱟᱣ ᱮᱱᱟ ᱢᱮᱱᱛᱮ ᱠᱷᱚᱵᱚᱨ ᱧᱟᱢ ᱟᱠᱟᱱᱟ᱾ ᱦᱟᱱᱛᱮ ᱴᱮᱵ ᱨᱮᱱᱟᱜ ᱴᱟᱠᱟ ᱵᱟᱝ ᱠᱚ ᱧᱟᱢ ᱟᱠᱟᱫ ᱯᱟᱹᱴᱷᱩᱣᱟᱹ ᱟᱨ ᱜᱷᱟᱨᱚᱸᱡᱤᱭᱟᱹ ᱠᱚ ᱢᱩᱫᱽ ᱨᱮ ᱟᱹᱲᱤᱥ ᱵᱚᱞᱚ ᱟᱠᱟᱱᱟ᱾ ᱵᱟᱨ ᱫᱷᱟᱣ ᱠᱟᱛᱮ ᱠᱚ ᱧᱟᱢ ᱟᱠᱟᱫ ᱯᱟᱹᱴᱷᱩᱣᱟᱹ ᱠᱚᱣᱟᱜ ᱴᱟᱠᱟ ᱨᱩᱣᱟᱹᱲ ᱠᱟᱜ ᱞᱟᱹᱜᱤᱫ ᱡᱮᱞᱟ ᱥᱮᱪᱮᱫ ᱫᱚᱯᱛᱚᱨ ᱦᱩᱠᱩᱢᱮ ᱡᱟᱹᱨᱤ ᱟᱠᱟᱫᱟ᱾ ᱤᱢᱯᱷᱟᱞ ᱯᱚᱪᱷᱤᱢ ᱟᱨ ᱯᱩᱨᱩᱵ ᱨᱮ ᱠᱟᱨᱯᱷᱤᱭᱩ ᱡᱟᱹᱨᱤ ᱛᱟᱞᱟ ᱨᱮᱜᱮ ᱢᱚᱱᱤᱯᱩᱨ ᱥᱚᱨᱠᱟᱨ ᱫᱚ ᱱᱚᱣᱟ ᱡᱮᱞᱟ ᱠᱚᱨᱮ ᱜᱟᱯᱟ ᱦᱟᱹᱵᱤᱡ ᱥᱟᱱᱟᱢ ᱥᱠᱩᱞ, ᱠᱚᱞᱮᱡᱽ ᱟᱨ ᱡᱮᱜᱮᱛ ᱵᱤᱨᱫᱟᱹᱜᱟᱲ ᱵᱚᱱᱫᱚ ᱨᱮᱱᱟᱜ ᱮ ᱪᱷᱟᱹᱴᱭᱟᱹᱨ ᱟᱠᱟᱫᱟ᱾ ᱞᱟᱯᱷᱟᱝ ᱥᱮᱪᱮᱫ ᱟᱨ ᱠᱟᱹᱨᱤᱜᱚᱨᱤ ᱥᱮᱪᱮᱫ ᱵᱤᱵᱷᱟᱜᱽ ᱨᱮᱱᱟᱜ ᱥᱚᱪᱤᱵᱟᱞᱚᱭ ᱫᱚ ᱢᱤᱫ ᱦᱩᱠᱩᱢᱟᱱᱟᱜ ᱨᱮᱭ ᱢᱮᱱ ᱟᱠᱟᱫᱟ, ᱯᱟᱹᱴᱷᱩᱣᱟᱹ ᱟᱨ ᱢᱟᱪᱮᱛ ᱠᱚᱣᱟᱜ ᱱᱤᱨᱟᱹᱭ ᱨᱮᱱᱟᱜ ᱠᱟᱛᱷᱟ ᱩᱭᱦᱟᱹᱨ ᱟᱹᱪᱩᱨ ᱠᱟᱛᱮ ᱱᱚᱣᱟ ᱫᱚ ᱜᱚᱴᱟ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱫᱟᱨᱟᱭ ᱠᱟᱱ ᱧᱩᱦᱩᱢ ᱢᱟᱦᱟ, ᱢᱮᱱᱮᱠ ᱱᱤᱭᱟᱹ ᱱᱚᱵᱷᱮᱢᱵᱚᱨ ᱪᱟᱸᱫᱚ ᱨᱮᱭᱟᱜ 23 ᱢᱟᱹᱦᱤᱛ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱛᱟᱨᱟᱥᱤᱧ 3 ᱴᱟᱲᱟᱝ ᱠᱷᱚᱱ ᱛᱟᱞᱟ ᱴᱟᱲᱟᱝ ᱨᱮᱭᱟᱜ ᱞᱟᱭᱤᱵᱷ ᱯᱷᱳᱱ ᱤᱱ ᱯᱨᱳᱜᱨᱟᱢ ᱩᱪᱷᱟᱹᱱᱚᱜᱼᱟ᱾ ᱥᱴᱩᱰᱤᱭᱳ ᱨᱮ ᱥᱮᱴᱮᱨᱮ ᱛᱟᱦᱮᱱᱟ ᱰᱟᱠᱛᱟᱨ ᱥᱩᱠᱪᱟᱸᱫᱽ ᱦᱟᱸᱥᱫᱟ᱾ ᱜᱟᱞᱢᱟᱨᱟᱣ ᱨᱮᱭᱟᱜ ᱥᱟᱛᱟᱢ ᱫᱚ ᱵᱞᱟᱰ ᱯᱨᱮᱥᱟᱨ ᱟᱨ ᱥᱩᱜᱟᱨ᱾ ᱟᱸᱡᱚᱢᱤᱭᱟᱹ ᱠᱚᱦᱚᱸ ᱟᱯᱮ ᱥᱚᱨᱟᱥᱚᱨᱤ ᱯᱷᱳᱱ ᱛᱟᱞᱟᱛᱮ ᱠᱩᱠᱞᱤ ᱠᱚᱯᱮ ᱫᱚᱦᱚ ᱫᱟᱲᱮᱭᱟᱜᱼᱟ᱾ ᱯᱷᱳᱱ ᱱᱟᱢᱵᱟᱨ ᱫᱚ 03322131342᱾ ᱫᱚᱦᱲᱟ ᱛᱤᱧ ᱢᱮᱱ ᱮᱫᱟ, 03322131342᱾ ᱩᱪᱷᱟᱹᱱ ᱢᱩᱪᱟᱹᱫ ᱮᱱᱟ᱾ ᱱᱤᱛᱚᱜ ᱟᱸᱡᱚᱢ ᱛᱟᱵᱚᱱ ᱯᱮ ᱮᱱᱴᱤᱵᱟᱭᱳᱴᱤᱠ ᱵᱟᱵᱚᱫ ᱛᱮ ᱛᱷᱩᱛᱤ᱾ ᱛᱷᱩᱛᱤᱭᱮᱫᱟᱭ ᱰᱟᱠᱛᱟᱨ ᱥᱳᱢᱱᱟᱛᱷ ᱢᱩᱨᱢᱩ᱾ ᱪᱤᱠᱟᱹ ᱞᱮᱠᱟᱛᱮ ᱮᱱᱴᱤᱵᱟᱭᱳᱴᱤᱠ ᱡᱚᱛᱷᱟᱛ ᱞᱮᱠᱟ ᱵᱚᱱ ᱵᱮᱵᱚᱦᱟᱨᱟ? ᱡᱷᱚᱛᱚ ᱠᱷᱚᱱ ᱢᱟᱲᱟᱝ ᱛᱮ ᱵᱟᱲᱟᱭ ᱞᱟᱹᱠᱛᱤ ᱠᱟᱱᱟ, ᱮᱱᱴᱤᱵᱟᱭᱚᱴᱤᱠ ᱫᱚ ᱪᱮᱫ ᱠᱟᱱᱟ? ᱮᱱᱴᱤᱵᱟᱭᱚᱴᱤᱠ ᱫᱚ ᱦᱩᱭᱩᱜ ᱠᱟᱱᱟ ᱠᱷᱩᱫᱤ ᱠᱷᱩᱫᱤ ᱞᱮᱢᱮᱧ ᱞᱮᱠᱟ ᱛᱤᱡᱩ, ᱡᱟᱦᱟᱸ ᱠᱷᱟᱹᱞᱤ ᱢᱮᱫ ᱛᱮ ᱵᱟᱵᱚᱱ ᱧᱮᱞ ᱫᱟᱲᱮᱭᱟᱠᱚᱣᱟ᱾ ᱩᱱᱠᱩ ᱫᱚ ᱮᱠᱢᱟᱛᱨᱚ ᱢᱟᱭᱠᱨᱳᱥᱠᱳᱯ ᱛᱮᱜᱮ ᱠᱚ ᱧᱮᱞᱚᱜᱼᱟ᱾ ᱩᱱᱠᱩᱣᱟᱜ ᱦᱚᱲᱢᱚ ᱠᱷᱚᱱ ᱡᱟᱦᱟᱸ ᱨᱟᱥᱟ ᱚᱰᱚᱠᱚᱜᱼᱟ, ᱚᱱᱟᱜᱮ ᱟᱵᱚ ᱢᱟᱹᱱᱢᱤ ᱦᱚᱲᱢᱚ ᱨᱮ ᱵᱚᱞᱚ ᱠᱟᱛᱮ ᱮᱱᱴᱤᱵᱚᱰᱤ ᱠᱚ ᱛᱮᱭᱟᱨᱟ, ᱮᱵᱚᱝ ᱚᱱᱟ ᱮᱱᱴᱤᱵᱚᱰᱤ ᱜᱮ ᱠᱤᱱᱛᱩ ᱟᱵᱚ ᱦᱚᱲᱢᱚ ᱨᱮ ᱵᱚᱞᱚ ᱟᱠᱟᱱ ᱢᱟᱭᱠᱨᱳ ᱚᱨᱜᱟᱱᱤᱡᱚᱢ ᱜᱚᱡ ᱪᱟᱵᱟ ᱠᱚᱣᱟ ᱠᱚ᱾ ᱱᱚᱣᱟ ᱮᱱᱴᱤᱵᱟᱭᱚᱴᱤᱠ ᱡᱟᱦᱟᱸ, ᱚᱱᱟ ᱫᱚ ᱠᱤᱱᱛᱩ ᱵᱟᱨ ᱨᱚᱠᱚᱢ ᱛᱮᱠᱚ ᱠᱟᱹᱢᱤᱭᱟ᱾ ᱢᱤᱫᱴᱮᱱ ᱫᱚ ᱦᱩᱭᱩᱜ ᱠᱟᱱᱟ ᱵᱮᱠᱴᱮᱨᱤᱭᱳᱥᱴᱮᱴᱤᱠ, ᱢᱤᱫᱴᱮᱱ ᱫᱚ ᱦᱩᱭᱩᱜ ᱠᱟᱱᱟ ᱵᱮᱠᱴᱮᱨᱤᱭᱳᱥᱟᱭᱰᱟᱞ᱾ ᱵᱮᱠᱴᱮᱨᱤᱭᱳᱥᱴᱮᱴᱤᱠ ᱫᱚ ᱪᱮᱫ ᱠᱟᱱᱟ? ᱵᱮᱠᱴᱮᱨᱤᱭᱳᱥᱴᱮᱴᱤᱠ ᱫᱚ ᱦᱩᱭᱩᱜ ᱠᱟᱱᱟ ᱚᱱᱟ ᱮᱱᱴᱤᱵᱟᱭᱚᱴᱤᱠ ᱟᱵᱚ ᱦᱚᱲᱢᱚ ᱨᱮ ᱵᱚᱞᱚ ᱠᱟᱛᱮ ᱡᱟᱦᱟᱸ ᱢᱟᱭᱠᱨᱳ ᱚᱨᱜᱟᱱᱤᱡᱚᱢ ᱠᱚ ᱢᱮᱱᱟᱜ ᱠᱚᱣᱟ, ᱩᱱᱠᱩ ᱵᱟᱠᱚ ᱯᱟᱨᱪᱟᱣ ᱫᱟᱲᱮᱭᱟᱜᱼᱟ᱾ ᱵᱮᱠᱴᱮᱨᱤᱭᱳᱥᱟᱭᱰᱟᱞ ᱫᱚ ᱦᱩᱭᱩᱜ ᱠᱟᱱᱟ ᱱᱚᱣᱟ ᱮᱱᱴᱤᱵᱟᱭᱚᱴᱤᱠ ᱡᱟᱦᱟᱸ ᱟᱵᱚ ᱦᱚᱲᱢᱚ ᱨᱮ ᱵᱚᱞᱚ ᱠᱟᱛᱮ ᱩᱱᱠᱩ ᱡᱟᱦᱟᱸ ᱢᱟᱭᱠᱨᱳ ᱚᱨᱜᱟᱱᱤᱡᱚᱢ ᱠᱚ ᱢᱮᱱᱟᱜ ᱠᱚᱣᱟ, ᱩᱱᱠᱩ ᱡᱚᱛᱚ ᱜᱚᱡ ᱪᱟᱵᱟ ᱠᱚᱣᱟ ᱠᱚ᱾ ᱟᱭᱰᱤᱭᱟᱞ ᱮᱱᱴᱤᱵᱟᱭᱚᱴᱤᱠ, ᱚᱱᱟ ᱫᱚ ᱦᱩᱭᱩᱜ ᱠᱟᱱᱟ ᱡᱟᱦᱟᱸᱭᱟᱜ ᱠᱟᱹᱢᱤ ᱠᱷᱚᱢᱚᱛᱟ ᱠᱷᱩᱵ ᱵᱷᱟᱹᱜᱤ ᱛᱟᱭᱟ, ᱡᱟᱦᱟᱸ ᱮᱱᱴᱤᱵᱟᱭᱚᱴᱤᱠ ᱫᱚ ᱥᱯᱮᱥᱤᱯᱷᱤᱠ ᱴᱟᱨᱜᱮᱴ ᱨᱮ ᱠᱟᱹᱢᱤᱭᱟᱭ, ᱡᱟᱦᱟᱸ ᱮᱱᱴᱤᱵᱟᱭᱚᱴᱤᱠ ᱫᱚᱢᱮ ᱥᱮᱯᱷ ᱜᱮᱭᱟ, ᱢᱟᱱᱮ ᱮᱰᱵᱷᱟᱨᱥ ᱮᱯᱷᱮᱠᱴ ᱥᱮ ᱥᱟᱭᱤᱰ ᱮᱯᱷᱮᱠᱴ ᱟᱹᱰᱤ ᱠᱚᱢ ᱜᱮᱛᱟᱭᱟ, ᱡᱟᱦᱟᱸ ᱮᱱᱴᱤᱵᱟᱭᱚᱴᱤᱠ ᱨᱮᱱᱟᱜ ᱫᱟᱢ ᱠᱚᱢ ᱜᱮᱭᱟ, ᱟᱨ ᱡᱟᱦᱟᱸ ᱮᱱᱴᱤᱵᱟᱭᱚᱴᱤᱠ ᱫᱚ ᱤᱱᱯᱷᱮᱠᱥᱚᱱ ᱨᱮᱦᱚᱸ ᱵᱷᱟᱹᱜᱤ ᱠᱟᱹᱢᱤᱭᱟᱭ᱾ ᱢᱚᱪᱟᱛᱮ ᱡᱚᱢ ᱮᱱᱴᱤᱵᱟᱭᱚᱴᱤᱠ ᱵᱮᱵᱚᱦᱟᱨ ᱜᱮ ᱵᱷᱟᱹᱜᱤᱭᱟ᱾ ᱱᱚᱣᱟ ᱫᱚ ᱢᱟᱹᱱᱢᱤ ᱠᱚᱣᱟᱜ ᱫᱚ ᱟᱹᱰᱤ ᱥᱩᱵᱤᱫᱷᱟ ᱦᱩᱭᱩᱜ ᱛᱟᱠᱚᱣᱟ᱾ ᱮᱱᱴᱤᱵᱟᱭᱚᱴᱤᱠ ᱵᱮᱵᱚᱦᱟᱨ ᱨᱮᱱᱟᱜ ᱚᱥᱩᱵᱤᱫᱷᱟ ᱠᱚᱫᱚ ᱪᱮᱫ ᱪᱮᱫ ᱠᱟᱱᱟ? ᱚᱥᱩᱵᱤᱫᱷᱟ ᱫᱚ ᱦᱩᱭᱩᱜ ᱠᱟᱱᱟ, ᱰᱟᱠᱛᱟᱨ ᱴᱷᱮᱱ ᱵᱟᱝ ᱪᱟᱞᱟᱣ ᱠᱟᱛᱮ ᱱᱤᱡᱮ ᱛᱮᱜᱮ ᱨᱟᱱ ᱠᱚ ᱡᱚᱢᱟᱠᱚ ᱫᱚᱠᱟᱱ ᱠᱷᱚᱱ ᱠᱤᱨᱤᱧ ᱠᱟᱛᱮ᱾ ᱱᱚᱣᱟ ᱫᱚ ᱩᱪᱤᱛ ᱵᱟᱝ ᱠᱟᱱ ᱛᱟᱠᱚᱣᱟ᱾ ᱱᱚᱣᱟ ᱛᱮᱫᱚ ᱡᱟᱦᱟᱸᱭ ᱠᱚᱣᱟᱜ ᱵᱚᱭᱮᱥ ᱠᱚᱢ ᱜᱮ ᱛᱟᱠᱚᱣᱟ, ᱩᱱᱠᱩᱣᱟᱜ ᱜᱮ ᱠᱤᱱᱛᱩ ᱟᱹᱰᱤ ᱵᱮᱥᱤ ᱠᱷᱚᱛᱤ ᱦᱩᱭᱩᱜ ᱛᱟᱠᱚᱣᱟ᱾ ᱱᱚᱣᱟ ᱠᱚ ᱨᱟᱱ ᱡᱚᱢ ᱞᱮᱱᱠᱷᱟᱱ ᱦᱚᱲᱢᱚ ᱨᱮᱱᱟᱜ ᱠᱤᱰᱱᱤ, ᱞᱤᱵᱷᱟᱨ ᱵᱤᱵᱷᱤᱱᱱᱚ ᱵᱷᱟᱵᱛᱮ ᱠᱷᱚᱛᱤ ᱦᱩᱭ ᱨᱮᱱᱟᱜ ᱥᱚᱢᱵᱷᱚᱵᱚᱱᱟ ᱛᱟᱦᱮᱱ ᱛᱟᱠᱚᱣᱟ᱾ ᱟᱨ ᱴᱷᱤᱠ ᱥᱟᱺᱦᱤᱡ ᱨᱟᱱ ᱠᱚᱢᱵᱤᱱᱮᱥᱚᱱ ᱠᱟᱛᱮ ᱵᱟᱠᱚ ᱡᱚᱢᱟ, ᱱᱚᱣᱟ ᱢᱤᱫᱴᱮᱱ ᱥᱚᱢᱚᱥᱥᱟ ᱠᱟᱱᱟ᱾ ᱮᱱᱴᱤᱵᱟᱭᱚᱴᱤᱠ ᱨᱮᱱᱟᱜ ᱡᱚᱛᱷᱟᱛ ᱵᱮᱵᱚᱦᱟᱨ ᱱᱤᱭᱟᱹ ᱥᱚᱢᱚᱥᱥᱟ ᱫᱚ ᱫᱷᱟᱹᱨᱛᱤ ᱡᱟᱠᱟᱛ ᱜᱚᱴᱟ ᱫᱤᱥᱚᱢ ᱨᱮᱜᱮ ᱢᱮᱱᱟᱜᱼᱟ᱾ 50% ᱠᱷᱚᱱ ᱦᱚᱸ ᱵᱮᱥᱤ ᱦᱚᱲ ᱨᱟᱱ ᱠᱤᱨᱤᱧ ᱠᱟᱛᱮ ᱵᱟᱠᱚ ᱡᱚᱢ ᱫᱟᱲᱮᱭᱟᱜᱼᱟ᱾ ᱟᱨ ᱱᱚᱣᱟ ᱮᱱᱴᱤᱵᱟᱭᱚᱴᱤᱠ ᱡᱟᱦᱟᱸ, ᱚᱱᱟ ᱫᱚ ᱟᱹᱰᱤ ᱥᱚᱢᱚᱭ ᱧᱮᱞᱚᱜᱼᱟ ᱳᱵᱷᱟᱨ ᱤᱭᱩᱡᱽ, ᱢᱟᱱᱮ ᱡᱟᱹᱥᱛᱤ ᱵᱮᱵᱚᱦᱟᱨ, ᱥᱮ ᱟᱱᱰᱟᱨ ᱤᱭᱩᱡᱽ, ᱢᱟᱱᱮ ᱠᱚᱢ ᱯᱚᱨᱤᱢᱟᱱ ᱵᱮᱵᱚᱦᱟᱨ, ᱥᱮ ᱢᱤᱥ ᱤᱭᱩᱡᱽ, ᱢᱟᱱᱮ ᱴᱷᱤᱠ ᱢᱚᱛᱚ ᱵᱟᱝ ᱵᱮᱵᱚᱦᱟᱨ᱾ ᱱᱚᱣᱟ ᱠᱚᱫᱚ ᱠᱤᱱᱛᱩ ᱢᱟᱹᱱᱢᱤ ᱠᱚᱣᱟᱜ ᱟᱹᱰᱤ ᱠᱷᱚᱛᱤ ᱦᱩᱭᱩᱜᱼᱟ᱾ ᱚᱱᱟ ᱥᱟᱶᱛᱮ ᱨᱤᱥᱳᱨᱥ ᱦᱚᱸ ᱱᱚᱥᱴᱚ ᱤᱫᱤᱜᱼᱟ᱾ ᱵᱷᱟᱨᱚᱛ ᱫᱤᱥᱚᱢ ᱞᱮᱠᱟ ᱱᱚᱝᱠᱟ ᱰᱮᱵᱷᱞᱚᱯᱤᱝ ᱠᱟᱱᱴᱨᱤ ᱨᱮ ᱧᱮᱞᱚᱜ ᱠᱟᱱᱟ, 30% ᱠᱷᱚᱱ 40% ᱦᱚᱲ ᱜᱮ ᱰᱟᱠᱛᱟᱨ ᱯᱨᱮᱥᱠᱨᱤᱯᱥᱚᱱ ᱠᱟᱛᱮ ᱨᱟᱱ ᱠᱚ ᱡᱚᱢᱟ᱾ ᱵᱟᱹᱠᱤ 60% ᱠᱷᱚᱱ 70% ᱦᱚᱲ ᱫᱚ ᱵᱤᱱᱟ ᱰᱟᱠᱛᱟᱨ ᱯᱨᱮᱥᱠᱨᱤᱯᱥᱚᱱ ᱛᱮ ᱨᱟᱱ ᱠᱚ ᱡᱚᱢᱟ᱾ ᱧᱮᱞᱚᱜ ᱠᱟᱱᱟ, ᱵᱤᱥᱥᱚ ᱡᱟᱠᱟᱛ ᱟᱫᱷᱟ ᱫᱤᱥᱚᱢ ᱨᱮᱜᱮ ᱥᱴᱮᱱᱰᱟᱨᱰ ᱴᱨᱤᱴᱢᱮᱱᱴ ᱯᱨᱳᱴᱳᱠᱚᱞ ᱵᱟᱝ ᱠᱚ ᱪᱟᱹᱞᱩ ᱫᱟᱲᱮ ᱟᱠᱟᱫᱼᱟ᱾ ᱵᱤᱵᱷᱤᱱᱱᱚ ᱠᱟᱨᱚᱱ ᱛᱮ ᱮᱱᱴᱤᱵᱟᱭᱳᱴᱤᱠ ᱛᱷᱮᱨᱟᱯᱤ ᱯᱷᱮᱞᱤᱭᱚᱨᱚᱜᱼᱟ, ᱠᱟᱨᱚᱱ ᱨᱟᱱ ᱦᱚᱲᱢᱚ ᱨᱮ ᱵᱷᱟᱜᱮ ᱴᱷᱤᱠ ᱵᱟᱭ ᱠᱟᱹᱢᱤᱭᱟ᱾ ᱪᱤᱠᱟᱹᱛᱮ? ᱡᱩᱫᱤ ᱟᱵᱚ ᱴᱷᱤᱠ ᱢᱚᱛᱚ ᱡᱚᱛᱷᱟᱛ ᱨᱟᱱ ᱵᱟᱵᱚᱱ ᱡᱚᱢᱟ, ᱴᱷᱤᱠ ᱢᱚᱛᱚ ᱡᱚᱛᱷᱟᱛ ᱰᱳᱡᱽ ᱛᱮ ᱡᱩᱫᱤ ᱨᱟᱱ ᱵᱟᱵᱚᱱ ᱡᱚᱢᱟ, ᱴᱷᱤᱠ ᱢᱚᱛᱚ ᱨᱟᱱ ᱨᱮᱱᱟᱜ ᱠᱳᱨᱥ ᱵᱟᱵᱚᱱ ᱪᱟᱵᱟᱭᱟ ᱥᱮ ᱵᱟᱵᱚᱱ ᱡᱚᱢ ᱪᱟᱵᱟᱭᱟ, ᱟᱨ ᱨᱟᱱ ᱴᱷᱤᱠ ᱢᱚᱛᱚ ᱥᱚᱴᱷᱤᱠ ᱨᱩᱴ ᱛᱮ ᱡᱩᱫᱤ ᱵᱟᱝᱵᱚᱱ ᱵᱮᱵᱚᱦᱟᱨᱟ᱾ ᱡᱮᱨᱚᱠᱚᱢ ᱡᱟᱦᱟᱸ ᱨᱟᱱ ᱴᱮᱵᱞᱮᱴ ᱯᱷᱚᱨᱢ ᱛᱮ ᱵᱷᱟᱜᱮ ᱠᱟᱹᱢᱤᱭᱟᱭ, ᱚᱱᱟ ᱫᱚ ᱠᱤᱱᱛᱩ ᱴᱮᱵᱞᱮᱴ ᱯᱷᱚᱨᱢ ᱛᱮᱜᱮ ᱡᱚᱢ ᱦᱩᱭᱩᱜᱼᱟ᱾ ᱟᱨ ᱡᱟᱦᱟᱸ ᱨᱟᱱ ᱠᱚ ᱤᱧᱡᱮᱠᱥᱚᱱ ᱯᱷᱚᱨᱢ ᱛᱮ ᱵᱷᱟᱜᱮ ᱠᱟᱹᱢᱤᱭᱟᱭ, ᱚᱱᱟ ᱫᱚ ᱠᱤᱱᱛᱩ ᱤᱧᱡᱮᱠᱥᱚᱱ ᱛᱮᱜᱮ ᱮᱢ ᱦᱩᱭᱩᱜᱼᱟ᱾ ᱤᱧᱡᱮᱠᱥᱚᱱ ᱨᱮᱦᱚᱸ ᱵᱤᱵᱷᱤᱱᱱᱚ ᱨᱚᱠᱚᱢ ᱨᱩᱴ ᱢᱮᱱᱟᱜᱼᱟ, ᱡᱮᱢᱚᱱ IM root, ᱢᱟᱱᱮ ᱡᱟᱦᱟᱸ ᱢᱟᱥᱮᱞ ᱨᱮ ᱥᱮ ᱡᱤᱞ ᱨᱮᱠᱚ ᱮᱢᱚᱜᱼᱟ, ᱛᱟᱨᱯᱚᱨᱮ IV root, ᱡᱟᱦᱟᱸ ᱫᱚ ᱥᱤᱨᱟᱹ ᱨᱮᱠᱚ ᱮᱢᱚᱜᱼᱟ, ᱛᱟᱨᱯᱚᱨᱮ ᱥᱟᱵᱠᱤᱭᱩᱴᱮᱱᱤᱭᱟᱥ ᱨᱩᱴ, ᱢᱟᱱᱮ ᱡᱟᱦᱟᱸ ᱚᱱᱟ ᱟᱵᱚᱣᱟᱜ ᱦᱟᱨᱛᱟ ᱞᱟᱛᱟᱨ ᱨᱮᱠᱚ ᱮᱢᱚᱜᱼᱟ, ᱟᱨ ᱤᱱᱴᱨᱟᱰᱟᱨᱢᱟᱞ ᱨᱩᱴ, ᱚᱱᱟ ᱦᱚᱸ ᱠᱤᱱᱛᱩ ᱦᱟᱨᱛᱟ ᱞᱟᱛᱟᱨ ᱨᱮᱠᱚ ᱮᱢᱚᱜᱼᱟ᱾ ᱮᱱᱴᱤᱵᱟᱭᱳᱴᱤᱠ ᱨᱮᱱᱟᱜ ᱦᱚᱸ ᱠᱚᱢᱵᱤᱱᱮᱥᱚᱱ ᱛᱷᱮᱨᱟᱯᱤ ᱢᱮᱱᱟᱜᱼᱟ, ᱢᱟᱱᱮ ᱫᱚ ᱦᱩᱭᱩᱜ ᱠᱟᱱᱟ ᱵᱟᱨᱭᱟ ᱠᱷᱚᱱ ᱡᱟᱹᱥᱛᱤ ᱮᱱᱴᱤᱵᱟᱭᱳᱴᱤᱠ ᱵᱮᱵᱚᱦᱟᱨ ᱞᱮᱱᱠᱷᱟᱱ ᱜᱮ ᱚᱱᱟ ᱫᱚ ᱠᱚᱢᱵᱤᱱᱮᱥᱚᱱ ᱛᱷᱮᱨᱟᱯᱤ ᱵᱚᱱ ᱢᱮᱛᱟᱜᱼᱟ᱾ ᱚᱱᱟ ᱫᱚ ᱚᱠᱟ ᱨᱮᱵᱚᱱ ᱵᱮᱵᱚᱦᱟᱨᱟ? ᱡᱟᱦᱟᱸ ᱨᱮ ᱢᱤᱠᱥᱰ ᱤᱱᱯᱷᱮᱠᱥᱚᱱ ᱛᱟᱦᱮᱱᱟ, ᱢᱟᱱᱮ ᱢᱤᱫᱴᱟᱝ ᱦᱚᱲᱢᱚ ᱨᱮ ᱵᱟᱨᱭᱟ ᱠᱷᱚᱱ ᱵᱮᱥᱤ ᱨᱩᱣᱟᱹ ᱢᱮᱱᱟᱜᱼᱟ, ᱚᱱᱟ ᱡᱟᱭᱜᱟ ᱨᱮ ᱠᱤᱱᱛᱩ ᱱᱚᱣᱟ ᱠᱚᱢᱵᱤᱱᱮᱥᱚᱱ ᱛᱷᱮᱨᱟᱯᱤ ᱫᱚᱵᱚᱱ ᱮᱢ ᱫᱟᱲᱮᱭᱟᱜᱼᱟ᱾ ᱛᱚᱵᱮ ᱠᱚᱢᱵᱤᱱᱮᱥᱚᱱ ᱛᱷᱮᱨᱟᱯᱤ ᱨᱮᱦᱚᱸ ᱱᱚᱣᱟ ᱨᱮ ᱠᱤᱱᱛᱩ ᱮᱱᱴᱤᱵᱟᱭᱳᱴᱤᱠ ᱨᱮᱡᱤᱥᱴᱮᱱᱥ ᱚᱨᱜᱟᱱᱤᱡᱚᱢ ᱡᱟᱹᱥᱛᱤ ᱨᱮᱱᱟᱜ ᱦᱚᱸ ᱥᱚᱢᱵᱷᱚᱵᱚᱱᱟ ᱢᱤᱫᱴᱟᱝ ᱦᱩᱭ ᱫᱟᱲᱮᱭᱟᱜᱼᱟ᱾ ᱮᱱᱴᱤᱵᱟᱭᱳᱴᱤᱠ ᱠᱚᱢᱵᱤᱱᱮᱥᱚᱱ ᱛᱷᱮᱨᱟᱯᱤ ᱨᱮᱱᱟᱜ ᱰᱤᱥᱮᱰᱵᱷᱟᱱᱴᱮᱡᱽ ᱦᱚᱸ ᱢᱮᱱᱟᱜᱼᱟ᱾ ᱚᱱᱟ ᱫᱚ ᱪᱮᱫ ᱪᱮᱫ? ᱚᱱᱟ ᱫᱚ ᱦᱩᱭᱩᱜ ᱠᱟᱱᱟ ᱡᱟᱦᱟᱸ ᱨᱟᱱ ᱨᱮᱱᱟᱜ ᱨᱮᱡᱤᱥᱴᱮᱱᱥ ᱵᱟᱹᱲᱛᱤ ᱫᱟᱲᱮᱭᱟᱜᱼᱟ᱾ ᱡᱟᱦᱟᱸ ᱚᱨᱜᱟᱱᱤᱡᱚᱢ ᱠᱚ ᱢᱮᱱᱟᱜ ᱠᱚᱣᱟ, ᱩᱱᱠᱩ ᱠᱚᱣᱟᱜ ᱢᱟᱞᱴᱤ ᱰᱨᱟᱜᱽ ᱨᱮᱡᱤᱥᱴᱮᱱᱥ, ᱢᱟᱱᱮ ᱟᱹᱰᱤ ᱜᱚᱴᱟᱝ ᱨᱟᱱ ᱨᱮᱱᱟᱜ ᱨᱮᱡᱤᱥᱴᱮᱱᱥ ᱵᱟᱹᱲᱛᱤᱜᱼᱟ, ᱢᱟᱱᱮ ᱵᱤᱵᱷᱤᱱᱱᱚ ᱮᱱᱴᱤᱵᱟᱭᱳᱴᱤᱠ ᱨᱟᱱ ᱚᱱᱟ ᱚᱨᱜᱟᱱᱤᱡᱚᱢ ᱪᱮᱛᱟᱱ ᱵᱟᱭ ᱠᱟᱹᱢᱤᱭᱟ᱾ ᱠᱚᱢᱵᱤᱱᱮᱥᱚᱱ ᱛᱷᱮᱨᱟᱯᱤ ᱨᱮ ᱯᱩᱭᱥᱟᱹ ᱦᱚᱸ ᱠᱷᱚᱨᱪᱟ ᱵᱮᱥᱤᱜᱼᱟ, ᱴᱨᱤᱴᱢᱮᱱᱴ ᱯᱷᱮᱞᱤᱭᱳᱨ ᱨᱮᱱᱟᱜ ᱥᱚᱢᱵᱷᱚᱵᱚᱱᱟ ᱦᱚᱸ ᱵᱟᱹᱲᱛᱤᱜᱼᱟ᱾ ᱛᱟᱦᱞᱮ ᱥᱚᱢᱟᱫᱷᱟᱱ ᱫᱚ ᱪᱮᱫ ᱠᱟᱱ ᱛᱟᱵᱚᱱᱟ? ᱛᱚ ᱥᱚᱢᱟᱫᱷᱟᱱ ᱫᱚ ᱦᱩᱭᱩᱜ ᱠᱟᱱᱟ, ᱯᱨᱚᱛᱷᱚᱢ ᱫᱚ ᱦᱩᱭᱩᱜ ᱠᱟᱱᱟ ᱰᱟᱠᱛᱟᱨ ᱴᱷᱮᱱ ᱢᱤᱫᱴᱟᱝ ᱟᱨᱫᱟᱥ ᱛᱟᱦᱮᱱ ᱛᱤᱧᱟ᱾ ᱮᱱᱴᱤᱵᱟᱭᱳᱴᱤᱠ ᱵᱮᱵᱚᱦᱟᱨ ᱱᱤᱭᱮ ᱵᱷᱟᱨᱚᱛ ᱫᱤᱥᱚᱢ ᱢᱤᱫᱴᱟᱝ ᱥᱴᱮᱱᱰᱟᱨᱰ ᱴᱨᱤᱴᱢᱮᱱᱴ ᱯᱨᱳᱴᱳᱠᱚᱞ ᱠᱚ ᱛᱮᱭᱟᱨ ᱟᱠᱟᱫᱼᱟ᱾ ᱚᱱᱟ ᱜᱟᱭᱤᱰᱞᱟᱭᱤᱱ ᱛᱮᱜᱮ ᱠᱤᱱᱛᱩ ᱟᱵᱚ ᱨᱟᱱ ᱯᱨᱮᱥᱠᱨᱟᱭᱤᱵ ᱦᱩᱭᱩᱜ ᱛᱟᱵᱚᱱᱟ᱾ ᱟᱨ ᱡᱟᱦᱟᱸ ᱨᱟᱱ ᱠᱚ ᱫᱟᱢ ᱠᱚ ᱠᱚᱢᱟ, ᱚᱱᱟ ᱠᱚᱜᱮ ᱨᱩᱜᱤ ᱴᱷᱮᱱ ᱯᱨᱮᱥᱠᱨᱟᱭᱤᱵ ᱠᱷᱟᱱ ᱜᱮ ᱵᱷᱟᱜᱤᱜᱼᱟ᱾ ᱡᱟᱦᱟᱸ ᱨᱟᱱ ᱠᱚ ᱥᱚᱦᱚᱡ ᱛᱮ ᱨᱟᱱ ᱫᱚᱠᱟᱱ ᱠᱚᱨᱮ ᱧᱟᱢᱚᱜᱼᱟ, ᱚᱱᱠᱟ ᱨᱟᱱ ᱜᱮ ᱚᱞ ᱞᱮᱠᱷᱟᱱ ᱜᱮ ᱵᱮᱥᱟ ᱥᱮ ᱵᱩᱜᱤᱭᱟ᱾ ᱪᱚᱭᱮᱥ ᱚᱯᱷ ᱰᱨᱟᱜᱽ, ᱢᱟᱱᱮ ᱡᱟᱦᱟᱸ ᱨᱟᱱ ᱠᱚᱣᱟᱜ ᱠᱳᱨᱥ ᱠᱚᱢ ᱫᱤᱱ ᱥᱮ ᱠᱚᱢ ᱫᱷᱟᱣ ᱡᱚᱢ ᱦᱩᱭᱩᱜᱼᱟ, ᱚᱱᱠᱟ ᱨᱟᱱ ᱜᱮ ᱯᱨᱮᱥᱠᱨᱟᱭᱤᱵ ᱫᱚ ᱵᱷᱟᱜᱤ ᱜᱮᱭᱟ᱾ ᱪᱮᱥᱴᱟ ᱠᱚᱨᱟᱣ ᱦᱩᱭᱩᱜᱼᱟ ᱢᱚᱪᱟᱛᱮ ᱡᱚᱢ ᱨᱮᱱᱟᱜ ᱨᱟᱱ ᱜᱮ ᱡᱟᱹᱥᱛᱤ ᱚᱞ ᱞᱮᱠᱷᱟᱱ ᱜᱮ ᱵᱷᱟᱜᱤᱜᱼᱟ᱾ ᱨᱟᱱ ᱠᱚᱫᱚ ᱚᱠᱟ ᱥᱚᱢᱚᱭ ᱛᱮ ᱚᱠᱟ ᱠᱚ ᱡᱚᱢ ᱦᱩᱭᱩᱜᱼᱟ, ᱚᱱᱟ ᱴᱷᱤᱠ ᱢᱚᱛᱚ ᱯᱨᱮᱥᱠᱨᱤᱯᱥᱚᱱ ᱨᱮ ᱚᱞ ᱠᱷᱟᱱ ᱜᱮ ᱵᱷᱟᱜᱤᱜᱼᱟ᱾ ᱴᱷᱤᱠ ᱴᱷᱟᱠ ᱠᱚᱢᱵᱤᱱᱮᱥᱚᱱ ᱨᱮᱱᱟᱜ ᱨᱟᱱ ᱯᱨᱮᱥᱠᱨᱟᱭᱤᱵ ᱜᱮ ᱵᱷᱟᱜᱤᱭᱟ᱾ ᱟᱨ ᱥᱟᱫᱷᱟᱨᱚᱱ ᱦᱚᱲ ᱡᱟᱦᱟᱸᱭ ᱢᱮᱱᱟᱜ ᱠᱚᱣᱟ, ᱩᱱᱠᱩ ᱞᱟᱹᱜᱤᱫ ᱱᱮᱦᱚᱨ ᱛᱟᱦᱮᱸᱭᱮᱱᱟ ᱡᱮ ᱨᱩᱣᱟᱹ ᱦᱟᱹᱥᱩ ᱞᱮᱱᱠᱷᱟᱱ ᱟᱯᱮ ᱫᱚ ᱥᱚᱨᱠᱟᱨᱤ ᱦᱟᱥᱯᱟᱛᱟᱞ ᱵᱟᱝᱠᱷᱟᱱ ᱵᱮᱥᱚᱨᱠᱟᱨᱤ ᱦᱟᱥᱯᱟᱛᱟᱞ ᱪᱟᱞᱟᱣ ᱠᱟᱛᱮ ᱰᱟᱠᱛᱟᱨ ᱴᱷᱮᱱ ᱩᱫᱩᱜᱚᱜ ᱯᱮ ᱟᱨ ᱩᱫᱩᱜ ᱠᱟᱛᱮ ᱨᱟᱱ ᱠᱚ ᱴᱷᱤᱠ ᱢᱚᱛᱚ ᱴᱟᱭᱤᱢ ᱨᱮ ᱡᱚᱢ ᱯᱮ᱾ ᱰᱟᱠᱛᱟᱨᱟᱜ ᱯᱨᱮᱥᱠᱨᱤᱯᱥᱚᱱ ᱪᱷᱟᱲᱟ ᱫᱚᱠᱟᱱ ᱠᱷᱚᱱ ᱨᱟᱱ ᱠᱤᱨᱤᱧ ᱠᱟᱛᱮ ᱟᱞᱚᱯᱮ ᱡᱚᱢᱟ᱾ ᱡᱚᱢ ᱞᱮᱱᱠᱷᱟᱱ ᱥᱟᱢᱚᱭᱤᱠ ᱯᱮ ᱵᱷᱟᱜᱤᱜᱼᱟ, ᱢᱮᱱᱠᱷᱟᱱ ᱯᱚᱨᱚᱵᱚᱨᱛᱤ ᱠᱟᱞ ᱨᱮ ᱦᱚᱲᱢᱚ ᱨᱮ ᱱᱟᱱᱟ ᱦᱩᱱᱟᱹᱨ ᱨᱩᱣᱟᱹ ᱥᱮ ᱚᱥᱩᱵᱤᱫᱷᱟ ᱠᱚ ᱦᱩᱭᱩᱜᱼᱟ᱾ ᱮᱱᱴᱤᱵᱟᱭᱳᱴᱤᱠ ᱠᱚᱦᱚᱸ ᱴᱷᱤᱠ ᱢᱚᱛᱚ ᱠᱳᱨᱥ ᱦᱤᱥᱟᱹᱵ ᱛᱮ ᱡᱚᱢ ᱦᱩᱭᱩᱜ ᱛᱟᱵᱚᱱᱟ, ᱟᱨ ᱚᱱᱟ ᱠᱚ ᱡᱚᱢ ᱞᱮᱱᱠᱷᱟᱱ ᱜᱮ ᱠᱤᱱᱛᱩ ᱦᱚᱲᱢᱚ ᱵᱷᱟᱜᱤ ᱛᱟᱦᱮᱱᱟ᱾ ᱡᱟᱦᱟᱸ ᱠᱚ ᱜᱩᱨᱩᱛᱚᱨᱚ ᱨᱳᱜᱽ ᱥᱮ ᱟᱨᱚ ᱵᱤᱧ ᱜᱮᱨ, ᱥᱮᱛᱟ ᱜᱮᱨ, ᱯᱩᱥᱤ ᱜᱮᱨ, ᱥᱮ ᱟᱹᱰᱤ ᱫᱤᱱ ᱠᱷᱚᱱ ᱠᱷᱩᱜ ᱢᱟᱸᱫᱟ ᱞᱮᱱᱠᱷᱟᱱ, ᱥᱮ ᱦᱚᱲᱢᱚ ᱨᱮ ᱨᱩᱣᱟᱹ ᱛᱟᱦᱮᱸ ᱞᱮᱱᱠᱷᱟᱱ, ᱡᱚᱱᱰᱤᱥ ᱠᱚ ᱦᱩᱭ ᱞᱮᱱᱠᱷᱟᱱ, ᱫᱤᱱ ᱫᱤᱱ ᱦᱚᱲᱢᱚ ᱨᱚᱦᱚᱲ ᱞᱮᱱᱠᱷᱟᱱ, ᱦᱚᱲᱢᱚ ᱨᱮᱱᱟᱜ ᱳᱡᱚᱱ ᱠᱚᱢ ᱞᱮᱱᱠᱷᱟᱱ, ᱛᱤ ᱡᱟᱸᱜᱟ ᱠᱚ ᱚᱵᱚᱥ ᱠᱚ ᱵᱩᱡᱷᱟᱹᱣ ᱞᱮᱱᱠᱷᱟᱱ, ᱦᱚᱲᱢᱚ ᱵᱚᱦᱚᱜ ᱠᱚ ᱟᱹᱪᱩᱨ ᱠᱚ ᱵᱩᱡᱷᱟᱹᱣ ᱞᱮᱱᱠᱷᱟᱱ, ᱨᱮᱸᱜᱮᱡ ᱵᱟᱝ ᱦᱤᱡᱩᱜ ᱞᱮᱱᱠᱷᱟᱱ, ᱡᱟᱹᱯᱤᱫ ᱠᱚ ᱵᱟᱝ ᱴᱷᱤᱠ ᱢᱚᱛᱚ ᱵᱟᱝ ᱦᱩᱭᱩᱜ ᱠᱷᱟᱱ, ᱛᱤ ᱡᱟᱸᱜᱟ ᱠᱚ ᱯᱷᱩᱞᱟᱹᱣ ᱞᱮᱱᱠᱷᱟᱱ, ᱚᱵᱚᱥᱥᱳᱭ ᱫᱮᱨᱤ ᱵᱟᱝ ᱠᱟᱛᱮ ᱦᱟᱥᱯᱟᱛᱟᱞ ᱵᱚᱱ ᱪᱟᱞᱟᱜ ᱢᱟ᱾ ᱡᱟᱦᱟᱸᱭ ᱠᱚ ᱴᱤᱵᱤ ᱨᱮᱱᱟᱜ, ᱞᱮᱯᱨᱳᱥᱤ ᱨᱮᱱᱟᱜ, ᱯᱨᱮᱥᱟᱨ, ᱥᱩᱜᱟᱨ, ᱛᱷᱟᱭᱨᱚᱭᱮᱰ, ᱱᱚᱣᱟ ᱠᱚ ᱨᱮᱱᱟᱜ ᱨᱟᱱ ᱠᱚᱵᱚᱱ ᱡᱚᱢ ᱤᱫᱤᱭᱮᱫᱟ, ᱩᱱᱠᱩ ᱫᱚ ᱠᱤᱱᱛᱩ ᱴᱷᱤᱠ ᱢᱚᱛᱚ ᱨᱟᱱ ᱠᱚ ᱡᱚᱢ ᱤᱫᱤ ᱯᱮ᱾ ᱨᱟᱱ ᱨᱮᱱᱟᱜ ᱡᱟᱦᱟᱸ ᱠᱳᱨᱥ ᱢᱮᱱᱟᱜᱼᱟ, ᱚᱱᱟ ᱫᱚ ᱯᱩᱨᱟᱹᱣ ᱛᱟᱵᱚᱱ ᱯᱮ᱾ ᱟᱫᱷᱟ ᱢᱟᱫᱷᱟ ᱨᱟᱱ ᱠᱚ ᱡᱚᱢ ᱠᱟᱛᱮ ᱟᱞᱚᱯᱮ ᱵᱟᱹᱜᱤᱭᱟᱜᱼᱟ᱾ ᱵᱤᱥᱮᱥ ᱠᱟᱨᱛᱮ ᱴᱤᱵᱤ ᱨᱩᱜᱤ ᱟᱨ ᱞᱮᱯᱨᱳᱥᱤ ᱨᱩᱜᱤ ᱫᱚ ᱨᱟᱱ ᱨᱮᱱᱟᱜ ᱠᱳᱨᱥ ᱫᱚ ᱯᱩᱨᱟᱹᱣ ᱯᱮ᱾ ᱡᱩᱫᱤ ᱵᱟᱯᱮ ᱯᱩᱨᱟᱹᱣ ᱠᱷᱟᱱ, ᱛᱟᱦᱚᱞᱮ ᱩᱱᱠᱩ ᱡᱟᱦᱟᱸ ᱚᱨᱜᱟᱱᱤᱡᱚᱢ ᱠᱚ ᱢᱮᱱᱟᱜᱼᱟ, ᱱᱩᱠᱩ ᱵᱟᱠᱚ ᱜᱩᱡᱩᱜᱼᱟ ᱟᱨ ᱚᱱᱟ ᱨᱩᱣᱟᱹ ᱫᱚ ᱛᱟᱦᱮᱱ ᱜᱮᱭᱟ᱾ ᱠᱟᱡᱮᱭ ᱨᱟᱱ ᱨᱮᱱᱟᱜ ᱡᱟᱦᱟᱸ ᱠᱳᱨᱥ ᱢᱮᱱᱟᱜᱼᱟ, ᱚᱱᱟ ᱫᱚ ᱠᱤᱱᱛᱩ ᱯᱩᱨᱟᱹᱣ ᱯᱮ᱾ ᱦᱟᱺᱰᱤ ᱯᱟᱹᱣᱨᱟᱹ, ᱯᱩᱸᱜᱤ ᱧᱩ, ᱜᱩᱴᱠᱷᱟ ᱠᱚ ᱡᱚᱢ, ᱱᱚᱣᱟ ᱫᱚ ᱮᱠᱟᱞ ᱜᱮ ᱵᱟᱝ ᱵᱷᱟᱹᱜᱤᱭᱟ᱾ ᱱᱚᱣᱟ ᱱᱮᱥᱟ ᱠᱚ ᱛᱟᱦᱮᱸ ᱞᱮᱱᱠᱷᱟᱱ ᱠᱤᱱᱛᱩ ᱟᱵᱚ ᱦᱚᱲᱢᱚ ᱨᱮᱱᱟᱜ ᱡᱟᱦᱟᱸ ᱡᱟᱸᱜᱮ ᱫᱟᱨᱟᱢ ᱠᱷᱚᱢᱚᱛᱟ ᱥᱮ ᱤᱢᱤᱭᱩᱱ ᱥᱤᱥᱴᱮᱢ, ᱚᱱᱟ ᱫᱚ ᱫᱷᱟᱥᱟᱣ ᱪᱟᱵᱟᱜ ᱛᱟᱵᱚᱱᱟ ᱟᱨ ᱚᱱᱟᱛᱮ ᱱᱟᱱᱟ ᱦᱩᱱᱟᱹᱨ ᱨᱩᱣᱟᱹ ᱠᱚᱦᱚᱸ ᱟᱨᱡᱟᱣ ᱟᱵᱚᱱᱟ᱾ ᱠᱟᱡᱮ ᱱᱚᱣᱟ ᱚᱵᱷᱟᱥ ᱥᱮ ᱱᱚᱣᱟ ᱱᱮᱥᱟ ᱠᱚᱫᱚ ᱮᱠᱟᱞ ᱜᱮ ᱩᱪᱤᱛ ᱜᱮ ᱵᱟᱝ ᱠᱟᱱᱟ᱾ ᱟᱸᱡᱚᱢ ᱠᱮᱫ ᱛᱟᱵᱚᱱᱟᱯᱮ ᱮᱱᱴᱤᱵᱟᱭᱳᱴᱤᱠ ᱵᱟᱵᱚᱫ ᱛᱮ ᱛᱷᱩᱛᱤ, ᱛᱷᱩᱛᱤ ᱠᱮᱫᱟᱭ ᱰᱟᱠᱛᱟᱨ ᱥᱳᱢᱱᱟᱛᱷ ᱢᱩᱨᱢᱩ᱾ ᱱᱤᱭᱟᱹ ᱛᱟᱭᱚᱢ ᱟᱸᱡᱚᱢ ᱯᱮ, 15 ᱱᱚᱵᱷᱮᱢᱵᱚᱨ ᱦᱤᱞᱚᱜ ᱫᱷᱟᱹᱨᱛᱤ ᱟᱵᱟ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱫᱚ ᱪᱷᱟᱹᱴᱭᱟᱹᱨ ᱦᱩᱭ ᱟᱠᱟᱱᱟ ᱡᱚᱱᱡᱟᱛᱤᱭᱚ ᱜᱚᱣᱨᱚᱵ ᱫᱤᱵᱚᱥ ᱢᱮᱱᱛᱮ᱾ ᱱᱩᱭ ᱢᱟᱦᱟᱱ ᱦᱩᱞᱜᱟᱹᱨᱤᱭᱟᱹ ᱥᱟᱶᱛᱮ ᱫᱤᱥᱚᱢ ᱨᱮᱱᱟᱜ ᱯᱷᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ ᱫᱤᱥᱟᱹᱭ ᱞᱟᱹᱜᱤᱫ ᱛᱮ ᱱᱤᱛᱚᱜ ᱫᱚ ᱟᱸᱡᱚᱢ ᱯᱮ ᱵᱤᱨ ᱵᱟᱱᱴᱟ ᱡᱤᱛᱩ ᱦᱮᱢᱵᱽᱨᱚᱢ ᱵᱟᱵᱚᱫ ᱛᱮ ᱵᱟᱰᱟᱭ ᱡᱚᱝ ᱠᱟᱛᱷᱟ ᱠᱚ᱾ ᱟᱹᱰᱤ ᱥᱮᱫᱟᱭ ᱠᱷᱚᱱ ᱜᱮ ᱵᱷᱟᱨᱚᱛ ᱫᱤᱥᱚᱢ ᱨᱮ ᱟᱵᱚ ᱦᱚᱲ ᱫᱚ ᱱᱚᱰᱮ ᱵᱚᱱ ᱛᱟᱦᱮᱱ ᱠᱟᱱᱟ᱾ ᱞᱟᱦᱟ ᱫᱚ ᱚᱞᱚᱜ ᱯᱟᱲᱦᱟᱜ ᱵᱟᱵᱚᱱ ᱵᱟᱰᱟᱭ ᱠᱟᱱ ᱛᱟᱦᱮᱸ ᱛᱮ ᱢᱟᱨᱮ ᱠᱟᱛᱷᱟ ᱠᱚ ᱵᱟᱵᱚᱱ ᱚᱞ ᱫᱚᱦᱚ ᱞᱮᱫᱟ ᱟᱨ ᱥᱮ ᱟᱭᱢᱟ ᱞᱮᱠᱟᱱᱟᱜ ᱠᱟᱛᱷᱟ ᱵᱟᱵᱚᱱ ᱵᱟᱰᱟᱭᱟ᱾ ᱟᱫᱚ ᱱᱮᱛᱟᱨ ᱠᱟᱛᱮᱫ ᱚᱞᱚᱜ ᱯᱟᱲᱦᱟᱜ ᱵᱚᱱ ᱪᱮᱫ ᱠᱮᱫᱟ ᱟᱨ ᱚᱱᱟ ᱥᱟᱶᱛᱮ ᱟᱵᱚ ᱡᱟᱹᱛ ᱨᱮᱭᱟᱜ ᱟᱭᱢᱟ ᱠᱟᱛᱷᱟ ᱜᱮ ᱵᱟᱹᱭ ᱵᱟᱹᱭ ᱛᱮᱵᱚᱱ ᱵᱟᱰᱟᱭ ᱮᱫᱟ᱾ ᱥᱟᱱᱛᱟᱞ ᱦᱩᱞ, ᱚᱠᱟᱴᱟᱜ ᱫᱚ 1855 ᱠᱷᱚᱱ 1856 ᱨᱮᱭᱟᱜ ᱠᱟᱛᱷᱟ ᱫᱚ ᱯᱟᱥᱮᱡ ᱛᱮᱦᱮᱧ ᱦᱟᱹᱵᱤᱡ ᱛᱮ ᱡᱚᱛᱚ ᱦᱚᱲ ᱵᱚᱱ ᱵᱟᱰᱟᱭ ᱪᱟᱵᱟ ᱠᱮᱫᱟ᱾ ᱚᱱᱟ ᱦᱩᱞ ᱞᱟᱹᱲᱦᱟᱹᱭ ᱫᱚ ᱛᱟᱦᱮᱸ ᱠᱟᱱᱟ ᱩᱱ ᱡᱚᱠᱷᱮᱱ ᱨᱮᱱ ᱥᱩᱫᱽᱠᱷᱳᱨ ᱟᱨ ᱢᱟᱦᱟᱡᱚᱱ ᱠᱚᱣᱟᱜ ᱠᱚᱪᱞᱚᱱ ᱟᱨ ᱥᱟᱱᱛᱷᱟ ᱵᱤᱨᱩᱫᱽ ᱛᱮ, ᱤᱝᱨᱮᱡᱽ ᱥᱚᱨᱠᱟᱨᱟᱜ ᱰᱷᱤᱞᱤ ᱥᱤᱞᱤ ᱥᱟᱥᱚᱱ ᱵᱤᱨᱩᱫᱽ ᱛᱮ᱾ ᱟᱭᱢᱟ ᱦᱚᱲ ᱜᱮ ᱠᱚ ᱜᱚᱡ ᱚᱪᱚ ᱞᱮᱱᱟ᱾ ᱚᱱᱟ ᱦᱩᱞ ᱫᱚ ᱥᱤᱫᱷᱩ ᱢᱩᱨᱢᱩ ᱟᱨ ᱠᱟᱹᱱᱦᱩ ᱢᱩᱨᱢᱩᱣᱟᱜ ᱞᱤᱰᱟᱨᱥᱤᱯ ᱨᱮ ᱦᱩᱭ ᱞᱮᱱᱟ᱾ ᱥᱟᱱᱛᱟᱞ ᱦᱩᱞ ᱞᱟᱹᱲᱦᱟᱹᱭ ᱪᱟᱵᱟᱭᱮᱱᱟ, ᱢᱮᱱᱠᱷᱟᱱ ᱚᱱᱟ ᱤᱭᱟᱹᱛᱮ ᱥᱟᱱᱛᱟᱞ ᱯᱟᱨᱜᱟᱱᱟ ᱫᱤᱥᱚᱢ ᱵᱚᱱ ᱧᱟᱢ ᱠᱮᱫᱟ᱾ ᱥᱩᱫᱽᱠᱷᱳᱨ ᱟᱨ ᱢᱟᱦᱟᱡᱚᱱ ᱠᱚᱣᱟᱜ ᱞᱩᱴ ᱫᱚ ᱤᱠᱷᱟᱹ ᱠᱚᱪᱞᱚᱱ ᱫᱚ ᱵᱟᱝ ᱪᱟᱵᱟ ᱞᱮᱱᱟ᱾ ᱡᱟᱦᱟᱸ ᱨᱮᱜᱮ ᱥᱟᱱᱛᱟᱞ ᱠᱚ ᱜᱤᱨᱟᱹᱵᱟᱹᱥᱤ ᱠᱟᱱ ᱛᱟᱦᱮᱸ ᱠᱟᱱ, ᱚᱸᱰᱮ ᱜᱮ ᱫᱤᱠᱩ ᱫᱚ ᱦᱚᱸ ᱞᱩᱴᱩᱡ ᱞᱟᱹᱜᱤᱫ ᱠᱚ ᱧᱤᱨ ᱪᱟᱞᱟᱣ ᱠᱟᱱ ᱛᱟᱦᱮᱸᱭᱟ ᱟᱨ ᱚᱸᱰᱮ ᱦᱚᱸᱠᱚ ᱞᱩᱴᱩᱡᱮᱫ ᱵᱚᱱ ᱛᱟᱦᱮᱸ ᱠᱟᱱᱟ᱾ 1929 ᱠᱷᱚᱱ 1932 ᱥᱟᱞ ᱦᱟᱹᱵᱤᱡ ᱢᱟᱞᱫᱟ ᱡᱤᱞᱟᱹ ᱨᱮᱭᱟᱜ ᱟᱹᱫᱤᱱᱟ ᱨᱮᱦᱚᱸ ᱥᱟᱱᱛᱟᱞ ᱦᱩᱞ ᱫᱚ ᱦᱩᱭ ᱞᱮᱱᱟ᱾ ᱚᱸᱰᱮ ᱫᱚ ᱦᱟᱨᱢᱟᱫ ᱡᱚᱢᱤᱫᱟᱨ, ᱢᱟᱦᱟᱡᱚᱱ, ᱥᱩᱫᱽᱠᱷᱚᱨ ᱫᱤᱠᱩ ᱟᱨ ᱤᱝᱨᱮᱡᱽ ᱨᱟᱡᱽ ᱵᱤᱨᱩᱫᱽ ᱛᱮ ᱱᱚᱣᱟ ᱦᱩᱞ ᱦᱩᱭ ᱞᱮᱱᱟ᱾ ᱟᱹᱫᱤᱱᱟ ᱦᱩᱞ ᱮᱦᱚᱵ ᱞᱟᱦᱟᱨᱮ ᱵᱟᱨ-ᱯᱮ ᱵᱚᱪᱷᱚᱨ ᱫᱚ ᱢᱟᱞᱫᱟ ᱨᱮ ᱟᱹᱰᱤ ᱟᱠᱟᱞ ᱯᱟᱲᱟᱣ ᱞᱮᱱᱟ᱾ ᱵᱤᱥᱮᱥ ᱠᱟᱭᱛᱮ ᱵᱟᱨᱤᱱ ᱴᱚᱴᱷᱟ ᱨᱮ ᱟᱹᱰᱤ ᱠᱚᱢ ᱫᱟᱜ ᱞᱮᱫᱟ, ᱥᱩᱠᱷᱟᱹ ᱯᱟᱲᱟᱣᱱᱟ ᱟᱨ ᱪᱟᱥ ᱫᱚ ᱮᱠᱟᱞ ᱛᱮ ᱵᱟᱝ ᱦᱩᱭ ᱞᱮᱱᱟ᱾ ᱟᱹᱭᱠᱷᱟᱹ ᱯᱚᱥᱪᱤᱢ ᱥᱮᱡ ᱫᱚ ᱦᱚᱲ ᱫᱚ ᱰᱩᱵᱟᱹ ᱛᱮ ᱪᱟᱥ ᱠᱚ ᱵᱟᱹᱲᱤᱡ ᱮᱱ ᱛᱟᱠᱚᱣᱟ᱾ ᱦᱚᱲ ᱫᱚ ᱟᱹᱰᱤ ᱢᱩᱥᱠᱤᱞ ᱨᱮᱠᱚ ᱧᱩᱨ ᱮᱱᱟ᱾ ᱦᱩᱲᱩ ᱫᱚ ᱪᱟᱥ ᱞᱟᱹᱜᱤᱫ ᱨᱤᱱ ᱠᱚ ᱦᱟᱛᱟᱣ ᱦᱩᱭᱮᱱ ᱛᱟᱠᱚᱣᱟ᱾ ᱢᱟᱦᱟᱡᱚᱱ ᱠᱚ ᱟᱹᱰᱤ ᱵᱟᱹᱲᱛᱤ ᱥᱩᱫ ᱛᱮ ᱦᱚᱲ ᱨᱤᱱ ᱠᱚ ᱮᱢᱟᱜ ᱠᱚᱣᱟ᱾ ᱢᱤᱫ ᱵᱟᱨ ᱴᱚᱴᱷᱟ ᱨᱮᱫᱚ ᱵᱳᱨᱳ ᱪᱟᱥ ᱫᱚ ᱛᱤᱡᱩ ᱠᱚ ᱞᱟᱜᱟᱣᱱᱟ, ᱚᱱᱟ ᱤᱭᱟᱹ ᱛᱮᱦᱚᱸ ᱪᱟᱥ ᱵᱟᱹᱲᱤᱡ ᱮᱱ ᱛᱟᱠᱚᱣᱟ᱾ ᱱᱚᱝᱠᱟ ᱦᱟᱞᱚᱛ ᱨᱮ ᱟᱹᱰᱤ ᱵᱟᱹᱲᱤᱡ ᱪᱟᱞᱟᱣᱮᱱ ᱛᱟᱠᱚᱣᱟ᱾ ᱨᱤᱱ ᱵᱟᱠᱚ ᱨᱩᱣᱟᱹᱲ ᱫᱟᱲᱮᱭᱟᱜ ᱠᱟᱱᱛᱮ ᱡᱚᱢᱤᱫᱟᱨ ᱫᱚ ᱦᱚᱲᱟᱜ ᱡᱟᱭᱜᱟ ᱠᱚ ᱨᱮᱡ ᱠᱮᱫ ᱠᱚᱣᱟ᱾ ᱦᱚᱲ ᱫᱚ ᱡᱟᱭᱜᱟ ᱨᱮᱭᱟᱜ ᱠᱷᱟᱡᱽᱱᱟ ᱦᱚᱸ ᱵᱟᱠᱚ ᱮᱢ ᱫᱟᱲᱮᱭᱟᱜ ᱠᱟᱱ ᱛᱟᱦᱮᱸᱭᱟ᱾ ᱩᱱᱠᱩ ᱫᱚ ᱡᱟᱭᱜᱟ ᱫᱚ ᱵᱟᱹᱭ ᱵᱟᱹᱭ ᱛᱮᱠᱚ ᱞᱤᱞᱟᱹᱢ ᱪᱟᱵᱟ ᱠᱮᱫ ᱛᱟᱠᱚᱣᱟ᱾ ᱱᱚᱝᱠᱟᱛᱮ ᱟᱵᱚ ᱦᱚᱲ ᱥᱟᱱᱛᱟᱞ ᱫᱚ ᱫᱤᱱ ᱢᱚᱡᱩᱨ ᱛᱮ ᱠᱷᱟᱴᱟᱜ ᱠᱚ ᱮᱦᱚᱵ ᱮᱱᱟ ᱟᱨ ᱵᱟᱹᱭ ᱵᱟᱹᱭ ᱛᱮ ᱟᱠᱚᱣᱟᱜ ᱚᱲᱟᱜ ᱫᱩᱣᱟᱹᱨ ᱦᱚᱸᱠᱚ ᱟᱫ ᱪᱟᱵᱟ ᱠᱮᱫᱟ᱾ ᱱᱚᱝᱠᱟ ᱟᱹᱰᱤ ᱦᱟᱞᱮ ᱵᱟᱞᱮ ᱡᱤᱵᱚᱱ ᱵᱤᱛᱟᱹᱣ ᱵᱤᱛᱟᱹᱣ ᱛᱮ ᱥᱟᱱᱛᱟᱞ ᱫᱚᱠᱚ ᱞᱟᱸᱜᱟ ᱪᱟᱵᱟᱭᱮᱱᱟ᱾ ᱚᱱᱟ ᱤᱭᱟᱹᱛᱮ ᱥᱟᱱᱛᱟᱞ ᱫᱚ ᱠᱚ ᱦᱩᱫᱤᱥ ᱠᱮᱫᱟ ᱡᱮ ᱤᱝᱨᱮᱡᱽ ᱥᱚᱨᱠᱟᱨ ᱫᱚ ᱟᱵᱚ ᱞᱟᱹᱜᱤᱫ ᱪᱮᱫ ᱦᱚᱸ ᱵᱟᱠᱚ ᱪᱤᱠᱟᱹᱭᱟ, ᱡᱚᱢᱤᱫᱟᱨ ᱟᱨ ᱫᱤᱠᱩ ᱫᱚ ᱟᱵᱚ ᱠᱚ ᱞᱩᱴ ᱪᱟᱵᱟ ᱵᱚᱱᱟ᱾ ᱚᱱᱟ ᱤᱭᱟᱹᱛᱮ ᱟᱵᱚᱣᱟᱜ ᱨᱟᱡᱽ ᱵᱚᱱ ᱵᱮᱨᱮᱫ ᱨᱟᱠᱟᱵᱟ, ᱥᱟᱱᱛᱟᱲ ᱨᱟᱡᱽ ᱵᱚᱱ ᱛᱤᱸᱜᱩ ᱠᱮᱴᱮᱡᱟ᱾ ᱮᱠᱟᱞᱛᱮ ᱚᱠᱚᱭ ᱦᱚᱸ ᱵᱟᱠᱚ ᱠᱚᱪᱞᱚᱱ ᱫᱟᱲᱮᱭᱟᱵᱚᱱᱟ᱾ ᱟᱵᱚᱣᱟᱜ ᱡᱩᱢᱤ ᱦᱚᱸ ᱵᱚᱱ ᱧᱟᱢ ᱨᱩᱣᱟᱹᱲᱟ ᱟᱨ ᱠᱷᱟᱡᱽᱱᱟ ᱦᱚᱸ ᱵᱟᱝ ᱮᱢᱚᱜ ᱦᱩᱭᱩᱜ ᱛᱟᱵᱚᱱᱟ᱾ ᱱᱚᱝᱠᱟ ᱢᱚᱱ ᱠᱮᱴᱮᱡ ᱠᱟᱛᱮ ᱥᱟᱱᱛᱟᱞ ᱫᱚ ᱟᱠᱚᱣᱟᱜ ᱨᱟᱡᱽ, ᱟᱠᱚᱨᱮᱱ ᱞᱤᱰᱟᱨ ᱠᱚ ᱡᱤᱛᱩ ᱦᱮᱢᱵᱨᱚᱢ ᱠᱚ ᱵᱟᱪᱷᱟᱣ ᱠᱮᱫᱮᱭᱟ᱾ ᱡᱤᱛᱩ ᱫᱚ ᱟᱭᱟᱜ ᱨᱮᱱ ᱜᱟᱛᱮ ᱚᱨᱡᱩᱱᱮ ᱥᱚᱸᱜᱮ ᱠᱮᱫᱮᱭᱟ ᱟᱨ ᱢᱟᱦᱟᱡᱚᱱ, ᱡᱚᱢᱤᱫᱟᱨ ᱟᱨ ᱤᱝᱨᱮᱡᱽ ᱵᱤᱨᱩᱫᱽ ᱛᱮ ᱞᱟᱹᱲᱦᱟᱹᱭ ᱮ ᱮᱦᱚᱵ ᱠᱮᱫᱟ᱾ ᱡᱤᱛᱩ ᱥᱟᱱᱛᱟᱞᱟᱜ ᱟᱥᱚᱞ ᱧᱩᱛᱩᱢ ᱫᱚ ᱛᱟᱦᱮᱸ ᱠᱟᱱ ᱛᱟᱭᱟ ᱡᱤᱛᱩ ᱦᱮᱢᱵᱨᱚᱢ᱾ ᱩᱱᱤ ᱟᱡ ᱵᱟᱵᱟᱣᱟᱜ ᱧᱩᱛᱩᱢ ᱫᱚ ᱛᱟᱦᱮᱸ ᱠᱟᱱ ᱛᱟᱭᱟ ᱵᱤᱨᱟᱹᱢ ᱦᱮᱢᱵᱨᱚᱢ᱾ ᱡᱤᱛᱩ ᱫᱚ 1883 ᱥᱟᱞ ᱨᱮ ᱢᱟᱞᱫᱟ ᱨᱮᱭᱟᱜ ᱦᱟᱵᱤᱯᱩᱨ ᱛᱷᱟᱱᱟ ᱨᱮ ᱢᱚᱝᱜᱚᱞᱯᱩᱨ ᱟᱪᱟᱞ ᱨᱮ ᱠᱚᱪᱟᱠᱟᱱᱫᱚᱨ ᱟᱛᱳ ᱨᱮ ᱡᱟᱱᱟᱢ ᱞᱮᱱᱟ᱾ ᱩᱱᱠᱩᱣᱟᱜ ᱯᱚᱨᱤᱵᱟᱨ ᱫᱚ ᱥᱮᱫᱟᱭ ᱠᱚ ᱞᱟᱹᱭᱟ ᱠᱟᱛᱷᱟᱭ ᱫᱩᱢᱠᱟ ᱥᱮᱫ ᱨᱮᱱ ᱠᱟᱱᱟ ᱠᱚ᱾ ᱡᱤᱛᱩ ᱫᱚ ᱟᱹᱰᱤ ᱠᱮᱴᱮᱡ ᱦᱚᱲᱢᱚ ᱨᱮᱱ ᱦᱚᱲᱮ ᱛᱟᱦᱮᱸ ᱠᱟᱱᱛᱮ ᱩᱱᱤ ᱫᱚ ᱢᱟᱨᱟᱝ ᱥᱟᱨᱫᱟᱨ ᱦᱚᱸᱠᱚ ᱢᱮᱛᱟᱭ ᱠᱟᱱ ᱛᱟᱦᱮᱸᱭᱟ᱾ ᱡᱤᱛᱩ ᱦᱮᱢᱵᱨᱚᱢ ᱫᱚ ᱡᱟᱣᱜᱮ ᱡᱚᱢᱤᱫᱟᱨ ᱟᱨ ᱢᱟᱦᱟᱡᱚᱱ ᱵᱤᱨᱩᱫᱷ ᱛᱮ ᱞᱟᱹᱲᱦᱟᱹᱭ ᱠᱟᱱ ᱛᱟᱦᱮᱸᱭᱟ᱾ ᱦᱚᱲ ᱠᱚᱭ ᱡᱟᱨᱣᱟᱭᱮᱫ ᱠᱚ ᱛᱟᱦᱮᱸᱭᱟ ᱟᱨ ᱜᱚᱴᱟ ᱵᱟᱨᱤᱱ ᱫᱤᱥᱚᱢ ᱨᱮ ᱡᱤᱛᱩ ᱫᱚ ᱟᱭᱢᱟ ᱡᱟᱨᱣᱟ ᱦᱩᱭ ᱚᱪᱚ ᱠᱟᱛᱮᱫ ᱟᱭᱟᱜ ᱡᱚᱥ ᱟᱨ ᱢᱚᱛᱞᱚᱵ ᱠᱚᱭ ᱞᱟᱹᱭ ᱵᱩᱡᱷᱟᱹᱣ ᱟᱠᱚ ᱠᱟᱱ ᱛᱟᱦᱮᱸᱭᱟ᱾ ᱥᱟᱱᱛᱟᱲ ᱨᱟᱡᱽ ᱡᱩᱫᱤ ᱵᱮᱱᱟᱣ ᱦᱩᱭᱩᱜ ᱠᱷᱟᱱ ᱢᱤᱫᱴᱮᱱ ᱨᱟᱡᱟ ᱨᱮᱭᱟᱜ ᱡᱟᱹᱨᱩᱲ ᱦᱚᱸ ᱞᱟᱹᱭ ᱵᱩᱡᱷᱟᱹᱣ ᱟᱠᱚ ᱠᱟᱱ ᱛᱟᱦᱮᱸᱭᱟ᱾ ᱡᱤᱛᱩ ᱫᱚ ᱢᱤᱫᱴᱮᱱ ᱫᱷᱚᱨᱚᱢ ᱜᱩᱨᱩ ᱞᱮᱠᱟ ᱦᱚᱸᱭ ᱛᱟᱦᱮᱸ ᱠᱟᱱᱟ᱾ ᱫᱟᱱᱟᱝ ᱨᱮ ᱛᱟᱦᱮᱸ ᱠᱟᱛᱮᱫ ᱞᱟᱲᱟᱣᱱᱟ ᱨᱮᱭᱟᱜ ᱡᱚᱛᱚ ᱠᱟᱹᱢᱤ ᱧᱮᱞᱮᱫ ᱠᱟᱱ ᱛᱟᱦᱮᱸ ᱠᱟᱱᱟ᱾ ᱚᱱᱠᱟ ᱜᱮ ᱠᱚᱪᱟ ᱠᱟᱸᱫᱚᱨ ᱨᱮᱱ ᱥᱭᱟᱢ ᱢᱩᱨᱢᱩ ᱦᱚᱸ ᱡᱤᱛᱩ ᱨᱮᱱ ᱠᱷᱟᱥ ᱪᱮᱞᱟᱭ ᱛᱟᱦᱮᱸ ᱠᱟᱱᱟ᱾ ᱥᱭᱟᱢ ᱢᱩᱨᱢᱩ ᱫᱚ ᱡᱚᱢᱤᱫᱟᱨ ᱠᱚᱣᱟᱜ ᱠᱷᱟᱡᱽᱱᱟ ᱵᱟᱝ ᱮᱢᱚᱜ ᱨᱮᱭᱟᱜ ᱠᱟᱛᱷᱟ ᱠᱚ ᱡᱚᱛᱚ ᱦᱚᱲᱮ ᱞᱟᱹᱭ ᱵᱩᱡᱷᱟᱹᱣ ᱠᱚ ᱠᱟᱱ ᱛᱟᱦᱮᱸᱱᱟ᱾ ᱩᱱ ᱡᱚᱠᱷᱮᱱ ᱨᱮᱱ ᱦᱚᱲ ᱫᱚ ᱠᱚ ᱢᱮᱱᱮᱫ ᱠᱟᱱ ᱛᱟᱦᱮᱸ ᱠᱟᱱᱟ ᱡᱮ ᱱᱚᱣᱟ ᱡᱟᱭᱜᱟ ᱫᱚ ᱟᱞᱮ ᱞᱮ ᱵᱤᱨ ᱡᱟᱭᱜᱟ ᱞᱮ ᱢᱟᱜ ᱥᱟᱯᱷᱟ ᱟᱠᱟᱫᱟ ᱟᱨ ᱪᱟᱥ ᱡᱚᱢᱤ ᱞᱮ ᱵᱮᱱᱟᱣ ᱟᱠᱟᱫᱟ᱾ ᱱᱚᱣᱟ ᱡᱟᱭᱜᱟ ᱫᱚ ᱟᱞᱮᱭᱟᱜ ᱡᱟᱭᱜᱟ ᱠᱟᱱᱟ᱾ ᱚᱱᱟ ᱤᱭᱟᱹᱛᱮ ᱥᱚᱨᱠᱟᱨ ᱫᱚ ᱠᱷᱟᱡᱽᱱᱟ ᱵᱟᱞᱮ ᱮᱢᱟ ᱠᱚᱣᱟ᱾ ᱱᱚᱣᱟ ᱫᱚ ᱥᱟᱱᱛᱟᱞᱟᱜ ᱨᱟᱡᱽ ᱠᱟᱱᱟ᱾ ᱱᱚᱣᱟ ᱥᱚᱢᱚᱭ ᱜᱮ ᱜᱟᱱᱫᱷᱤ ᱱᱚᱱ ᱠᱳᱚᱯᱟᱨᱮᱥᱚᱱ ᱢᱩᱵᱷᱢᱮᱱᱴ ᱦᱚᱸᱭ ᱮᱦᱚᱵ ᱞᱮᱫᱟ᱾ 1924 ᱨᱮ ᱡᱤᱛᱩ ᱫᱚ ᱟᱭᱢᱟ ᱦᱚᱲᱮ ᱡᱟᱨᱣᱟ ᱠᱮᱫ ᱠᱚᱣᱟ ᱟᱨ ᱟᱭᱢᱟ ᱦᱚᱲ ᱫᱚ ᱢᱤᱫ ᱠᱟᱛᱮ ᱵᱟᱹᱭᱦᱟᱹᱲ ᱨᱮᱭᱟᱜ ᱦᱩᱲᱩ ᱠᱚ ᱞᱩᱞᱩᱴ ᱠᱟᱱ ᱛᱟᱦᱮᱸᱱᱟ᱾ ᱚᱱᱟ ᱠᱚ ᱵᱟᱹᱭᱦᱟᱹᱲ ᱨᱮ ᱚᱠᱟᱴᱟᱜ ᱵᱟᱹᱭᱦᱟᱹᱲ ᱨᱮ ᱫᱤᱠᱩ ᱠᱚ ᱥᱟᱱᱛᱟᱞ ᱠᱷᱚᱱ ᱠᱚ ᱦᱟᱛᱟᱣ ᱞᱮᱫᱟ᱾ 1937 ᱨᱮ ᱡᱤᱛᱩ ᱦᱮᱢᱵᱨᱚᱢ ᱫᱚ ᱞᱟᱹᱭ ᱡᱟᱹᱦᱤᱨ ᱠᱮᱫᱟ ᱡᱮ ᱥᱟᱱᱛᱟᱲ ᱨᱟᱡᱽ ᱮᱦᱚᱵ ᱮᱱᱟ ᱟᱨ ᱩᱱ ᱠᱷᱚᱱ ᱜᱮ ᱦᱚᱲᱮ ᱡᱟᱨᱣᱟᱭ ᱮᱦᱚᱵ ᱠᱮᱫ ᱠᱚᱣᱟ᱾ ᱡᱚᱢᱤᱫᱟᱨ ᱟᱨ ᱥᱚᱨᱠᱟᱨ ᱴᱷᱮᱱ ᱠᱷᱟᱡᱽᱱᱟ ᱮᱢᱚᱜ ᱫᱚᱠᱚ ᱵᱚᱱᱫ ᱠᱮᱫᱟ᱾ 1932 ᱥᱟᱞ ᱨᱮ ᱡᱤᱛᱩ ᱫᱚ ᱟᱹᱫᱤᱱᱟ ᱜᱟᱲ ᱫᱚᱠᱷᱚᱞ ᱞᱟᱹᱜᱤᱫ ᱮ ᱠᱷᱩᱵ ᱮ ᱠᱩᱨᱩᱢᱩᱴᱩ ᱠᱮᱫᱟ᱾ ᱟᱹᱫᱤᱱᱟ ᱫᱚ 1339 ᱥᱟᱞ ᱨᱮ ᱦᱟᱡᱤ ᱤᱞᱤᱭᱟᱥ ᱥᱟᱦ ᱦᱚᱛᱮᱛᱮ ᱵᱮᱱᱟᱣ ᱞᱮᱱᱟ᱾ ᱚᱱᱟ ᱞᱟᱦᱟᱨᱮ ᱠᱟᱛᱷᱟᱭ ᱚᱸᱰᱮ ᱫᱚ ᱦᱤᱱᱫᱩ ᱢᱚᱱᱫᱤᱨ ᱛᱟᱦᱮᱸ ᱠᱟᱱᱟ᱾ ᱡᱤᱛᱩ ᱫᱚ ᱚᱱᱟ ᱜᱟᱲ ᱫᱚᱠᱷᱚᱞ ᱨᱮᱭᱟᱜ ᱜᱚᱴᱟ ᱩᱨᱤᱡ ᱠᱮᱫᱟᱭ᱾ ᱥᱚᱨᱠᱟᱨ ᱥᱚᱸᱜᱮ ᱡᱤᱛᱩ ᱫᱚ ᱟᱹᱫᱤᱱᱟ ᱵᱟᱵᱚᱫ ᱛᱮ ᱟᱭᱢᱟ ᱫᱚᱢᱮ ᱨᱚᱲ ᱠᱮᱫᱟ᱾ ᱥᱚᱨᱠᱟᱨ ᱫᱚᱠᱚ ᱢᱮᱱ ᱮᱫᱟ, ᱱᱚᱣᱟ ᱟᱫᱤᱱᱟ ᱢᱚᱥᱡᱤᱫ ᱫᱚ ᱥᱮᱫᱟᱭ ᱨᱮᱭᱟᱜ ᱢᱚᱥᱡᱤᱫ ᱠᱟᱱᱟ ᱟᱨ ᱱᱤᱛᱚᱜ ᱫᱚ ᱥᱚᱨᱠᱟᱨ ᱡᱤᱢᱢᱟᱹ ᱨᱮ ᱢᱮᱱᱟᱜᱼᱟ᱾ ᱢᱮᱱᱠᱷᱟᱱ ᱡᱤᱛᱩ ᱫᱚ ᱵᱟᱭ ᱵᱟᱛᱟᱣ ᱞᱮᱫᱟ᱾ ᱡᱤᱛᱩ ᱫᱚ ᱢᱮᱱ ᱠᱮᱫᱟᱭ, ᱵᱟᱝᱢᱟ ᱱᱚᱣᱟ ᱫᱚ ᱨᱟᱢᱟᱜ ᱜᱟᱲ ᱛᱟᱦᱮᱸ ᱠᱟᱱᱟ᱾ ᱚᱱᱟ ᱨᱟᱢᱟᱜ ᱜᱟᱲ ᱫᱚ ᱛᱟᱭᱚᱢ ᱛᱮᱠᱚ ᱢᱚᱥᱡᱤᱫ ᱟᱠᱟᱫᱟ᱾ ᱰᱤᱥᱮᱢᱵᱚᱨ ᱨᱮᱭᱟᱜ 3 ᱛᱟᱹᱨᱤᱠᱷ 1932 ᱥᱟᱞ ᱦᱤᱞᱚᱜ ᱫᱤᱱᱟᱡᱽᱯᱩᱨ ᱟᱨ ᱢᱟᱞᱫᱟ ᱠᱷᱚᱱ ᱢᱤᱫ ᱠᱟᱛᱮᱫ ᱟᱭᱢᱟ ᱯᱷᱟᱹᱫ ᱥᱟᱱᱛᱟᱞ ᱠᱚ ᱡᱟᱨᱣᱟᱭᱮᱱᱟ ᱟᱨ ᱟᱹᱫᱤᱱᱟ ᱠᱚ ᱠᱷᱩᱫ ᱠᱚ ᱪᱟᱞᱟᱣ ᱮᱱᱟ᱾ ᱥᱳᱱᱟ ᱥᱟᱱᱛᱟᱞ ᱢᱮᱱᱛᱮ ᱢᱤᱫ ᱦᱚᱲ ᱨᱟᱡᱽ ᱦᱟᱛᱟᱣ ᱞᱟᱹᱜᱤᱫ ᱥᱤᱝᱦᱟᱥᱚᱱ ᱨᱮᱠᱚ ᱫᱩᱲᱩᱵ ᱠᱮᱫᱮᱭᱟ ᱟᱨ ᱚᱸᱰᱮ ᱥᱤᱝᱦᱟᱥᱚᱱ ᱨᱮᱠᱚ ᱫᱩᱲᱩᱵ ᱠᱮᱫᱮ ᱛᱮ ᱚᱱᱟ ᱡᱟᱨᱣᱟ ᱨᱮᱠᱚ ᱞᱟᱹᱭ ᱠᱮᱫᱟ ᱡᱮ ᱩᱱᱤ ᱜᱮ ᱨᱟᱡᱽ ᱠᱟᱱᱟᱭ᱾ ᱤᱝᱨᱮᱡᱽ ᱨᱟᱡᱽ ᱫᱚ ᱮᱦᱚᱵ ᱮᱱᱟ, ᱥᱟᱱᱛᱟᱲ ᱨᱟᱡᱽ ᱮᱦᱚᱵ ᱮᱱᱟ᱾ ᱡᱚᱢᱤᱫᱟᱨ ᱟᱨ ᱥᱮ ᱥᱚᱨᱠᱟᱨ ᱫᱚ ᱠᱷᱟᱡᱽᱱᱟ ᱟᱞᱚᱯᱮ ᱮᱢᱟ ᱠᱚᱣᱟ᱾ ᱯᱩᱞᱤᱥ ᱦᱚᱸᱠᱚ ᱦᱮᱡ ᱮᱱᱟ ᱟᱨ ᱥᱳᱱᱟ ᱥᱟᱱᱛᱟᱞ ᱠᱚ ᱥᱤᱝᱦᱟᱥᱚᱱ ᱠᱚ ᱯᱷᱮᱰ ᱠᱮᱫᱮᱭᱟ ᱟᱨ ᱥᱳᱱᱟ ᱥᱟᱱᱛᱟᱞ ᱠᱚ ᱜᱚᱡ ᱠᱮᱫᱮᱭᱟ᱾ ᱢᱟᱞᱫᱟ ᱨᱮᱱ ᱢᱮᱡᱤᱥᱴᱨᱮᱴ ᱟᱨ ᱮᱥᱯᱤ ᱠᱚ ᱦᱮᱡ ᱮᱱᱟ ᱟᱨ ᱚᱱᱟ ᱜᱟᱲ ᱫᱚᱠᱚ ᱦᱟᱛᱟᱣ ᱠᱮᱫᱟ᱾ ᱥᱳᱱᱟ ᱥᱟᱱᱛᱟᱞᱟᱜ ᱚᱱᱟ ᱚᱵᱚᱥᱛᱷᱟ ᱟᱸᱡᱚᱢ ᱠᱟᱛᱮ ᱡᱤᱛᱩ ᱫᱚ ᱟᱡ ᱠᱷᱩᱫ ᱛᱮ ᱟᱫᱤᱱᱟ ᱪᱟᱞᱟᱣ ᱮᱱᱟᱭ, ᱜᱚᱴᱟ ᱠᱮᱫᱟᱭ᱾ ᱰᱤᱥᱮᱢᱵᱚᱨ ᱨᱮᱭᱟᱜ 1932 ᱥᱟᱞ ᱨᱮ ᱠᱷᱩᱫ ᱡᱤᱛᱩ ᱥᱟᱱᱛᱟᱞ ᱮ ᱪᱟᱞᱟᱣ ᱮᱱᱟ 500 ᱠᱷᱚᱱ 600 ᱥᱟᱱᱛᱟᱞ ᱠᱟᱛᱮ ᱟᱨ ᱟᱫᱤᱱᱟ ᱜᱟᱲ ᱫᱚᱠᱷᱚᱞ ᱠᱮᱫᱟᱭ᱾ ᱯᱷᱟᱹᱫ ᱥᱟᱶᱛᱮ ᱟᱜ ᱟᱹᱯᱟᱹᱲᱤ ᱛᱟᱦᱮᱸ ᱠᱟᱱᱟ, ᱠᱟᱹᱯᱤ ᱛᱟᱦᱮᱸ ᱠᱟᱱᱟ, ᱛᱟᱨᱣᱟᱲᱤ ᱛᱟᱦᱮᱸ ᱠᱟᱱᱟ, ᱵᱚᱨᱞᱚᱝ ᱮᱢᱟᱱ ᱛᱮᱭᱟᱜ ᱦᱟᱹᱛᱤᱭᱟᱹᱨ ᱛᱟᱦᱮᱸ ᱠᱟᱱᱟ᱾ ᱢᱮᱡᱤᱥᱴᱨᱮᱴ ᱟᱨ ᱮᱥᱯᱤ ᱥᱤᱯᱟᱹᱦᱤ ᱟᱛᱮᱫ ᱯᱷᱟᱹᱫ ᱟᱛᱮᱫ ᱟᱫᱤᱱᱟ ᱠᱚ ᱪᱟᱞᱟᱣ ᱮᱱᱟ ᱟᱨ ᱟᱭᱢᱟ ᱞᱮᱠᱟᱛᱮ ᱡᱤᱛᱩ ᱠᱚ ᱞᱟᱹᱭ ᱵᱩᱡᱷᱟᱹᱣ ᱟᱫᱮ ᱛᱟᱦᱮᱸ ᱠᱟᱱᱟ, ᱡᱮᱢᱚᱱ ᱚᱱᱟ ᱡᱟᱭᱜᱟ ᱟᱫᱤᱱᱟ ᱜᱟᱲ ᱠᱚ ᱟᱲᱟᱜ ᱠᱟᱜ ᱢᱟ᱾ ᱡᱤᱛᱩ ᱫᱚ ᱚᱱᱟ ᱠᱟᱛᱷᱟ ᱵᱟᱭ ᱟᱸᱡᱚᱢ ᱞᱮᱫᱟ᱾ ᱟᱭᱢᱟ ᱞᱮᱠᱟᱱᱟᱜ ᱞᱟᱞᱚᱪ ᱠᱚ ᱮᱢᱟᱫᱮᱭᱟ, ᱮᱱᱨᱮᱦᱚᱸ ᱡᱤᱛᱩ ᱫᱚ ᱵᱟᱭ ᱟᱸᱡᱚᱢ ᱞᱮᱫᱟ᱾ ᱚᱱᱟ ᱤᱭᱟᱹᱛᱮ ᱥᱟᱱᱛᱟᱞ ᱯᱷᱟᱹᱫ ᱫᱚ ᱯᱩᱞᱤᱥ ᱛᱩᱞᱩᱡ ᱠᱚ ᱞᱟᱹᱲᱦᱟᱹᱭ ᱠᱚ ᱮᱦᱚᱵ ᱠᱮᱫᱟ᱾ ᱢᱤᱫ ᱵᱟᱨ ᱦᱚᱲ ᱯᱩᱞᱤᱥ ᱠᱚ ᱛᱩᱧ ᱜᱮᱫ ᱠᱮᱫ ᱠᱚᱣᱟ᱾ ᱡᱤᱛᱩ ᱫᱚ ᱢᱤᱫᱴᱮᱱ ᱯᱩᱞᱤᱥ ᱦᱚᱸᱭ ᱛᱟᱨᱣᱟᱲᱤ ᱛᱮ ᱦᱮᱞᱮᱡ ᱜᱚᱡ ᱠᱮᱫᱮᱭᱟ᱾ ᱚᱱᱟ ᱛᱟᱭᱚᱢ ᱯᱩᱞᱤᱥ ᱠᱚ ᱴᱷᱩᱴᱩ ᱠᱚ ᱮᱦᱚᱵ ᱮᱱᱟ ᱟᱨ ᱚᱱᱟ ᱴᱷᱩ ᱨᱮ ᱟᱭᱢᱟ ᱠᱚ ᱜᱚᱡ ᱦᱚᱪᱚᱭᱮᱱᱟ ᱟᱨ ᱥᱟᱶᱛᱮ ᱠᱚ ᱞᱟᱹᱭᱟ ᱡᱤᱛᱩ ᱦᱚᱸᱠᱚ ᱴᱷᱩ ᱜᱚᱡ ᱠᱮᱫᱮᱭᱟ᱾ ᱟᱨᱦᱚᱸ ᱟᱫᱚᱢ ᱦᱚᱲ ᱫᱚᱠᱚ ᱢᱮᱱᱟ ᱡᱮ ᱚᱱᱟᱨᱮ ᱚᱸᱰᱮᱱᱤᱡ ᱢᱤᱫᱴᱮᱱ ᱠᱳᱛᱣᱟᱞᱤ ᱡᱚᱢᱤᱫᱟᱨ ᱠᱟᱛᱷᱟᱭ ᱡᱤᱛᱩ ᱦᱮᱢᱵᱨᱚᱢ ᱫᱚᱭ ᱴᱷᱩ ᱜᱚᱡ ᱠᱮᱫᱮᱭᱟ᱾ ᱤᱱᱟᱹ ᱛᱟᱭᱚᱢ ᱟᱹᱫᱤᱱᱟ ᱥᱟᱱᱛᱟᱞ ᱦᱩᱞ ᱫᱚ ᱛᱷᱤᱨ ᱮᱱᱟ᱾ ᱚᱠᱟ ᱥᱟᱱᱛᱟᱲ ᱨᱟᱡᱽ ᱵᱮᱨᱮᱫ ᱨᱟᱠᱟᱵ ᱨᱮᱭᱟᱜ ᱠᱩᱠᱢᱩ ᱫᱚ ᱥᱤᱫᱩ ᱢᱩᱨᱢᱩ, ᱠᱟᱹᱱᱦᱩ ᱢᱩᱨᱢᱩ ᱟᱨ ᱛᱟᱭᱚᱢ ᱛᱮ ᱡᱤᱛᱩ ᱦᱮᱢᱵᱨᱚᱢ ᱠᱚ ᱧᱮᱞ ᱞᱮᱫᱟ, ᱚᱱᱟ ᱫᱚ ᱵᱟᱹᱭ ᱵᱟᱹᱭ ᱛᱮ ᱛᱷᱤᱨ ᱮᱱᱟ ᱟᱨ ᱵᱟᱝ ᱯᱩᱨᱟᱹᱣ ᱞᱮᱱᱟ᱾ ᱢᱮᱱᱠᱷᱟᱱ ᱱᱩᱠᱩ ᱵᱤᱨ ᱵᱟᱱᱴᱟ ᱦᱚᱲ ᱚᱠᱟᱴᱟᱜ ᱠᱩᱠᱢᱩ ᱠᱚ ᱧᱮᱞ ᱠᱮᱫᱟ, ᱚᱸᱰᱮ ᱠᱷᱚᱱ ᱟᱵᱚ ᱦᱚᱲ ᱱᱚᱣᱟ ᱥᱤᱠᱷᱱᱟᱹᱛ ᱵᱚ ᱧᱟᱢ ᱠᱮᱫᱟ, ᱡᱟᱦᱟᱸ ᱨᱮᱜᱮ ᱟᱵᱚᱣᱟᱜ ᱠᱚᱪᱞᱚᱱ ᱦᱩᱭᱩᱜ ᱠᱟᱱ, ᱚᱱᱟ ᱵᱤᱨᱩᱫᱽ ᱨᱮ ᱟᱵᱚ ᱫᱚ ᱛᱤᱸᱜᱩ ᱫᱟᱨᱟᱢ ᱦᱩᱭᱩᱜ ᱛᱟᱵᱚᱱᱟ ᱟᱨ ᱚᱱᱟ ᱵᱤᱨᱩᱫᱽ ᱛᱮ ᱟᱵᱚ ᱫᱚ ᱞᱟᱹᱲᱦᱟᱹᱭ ᱦᱩᱭᱩᱜ ᱛᱟᱵᱚᱱᱟ᱾ ᱟᱸᱡᱚᱢ ᱠᱮᱫ ᱛᱟᱵᱚᱱᱟᱯᱮ ᱵᱤᱨ ᱵᱟᱱᱴᱟ ᱡᱤᱛᱩ ᱦᱮᱢᱵᱨᱚᱢ ᱵᱟᱵᱚᱫ ᱛᱮ ᱵᱟᱰᱟᱭ ᱡᱚᱝ ᱠᱟᱛᱷᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾